ᱡᱚᱦᱟᱨ ᱥᱟᱱᱟᱢ ᱠᱚᱜᱮ, ᱴᱨᱟᱭᱤᱵᱽ ᱴᱤᱵᱷᱤ ᱨᱮᱱᱟᱜ ᱱᱚᱣᱟ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ᱾ ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱥᱟᱱᱛᱟᱲ ᱥᱟᱶᱛᱟ ᱨᱮ ᱟᱭᱢᱟ ᱵᱚᱸᱜᱟ ᱵᱩᱨᱩ ᱢᱩᱫᱽ ᱠᱟᱨᱟᱢ ᱵᱚᱸᱜᱟ ᱵᱩᱨᱩ ᱦᱚᱸ ᱢᱤᱫ ᱧᱩᱢ ᱟᱱᱟᱜ ᱵᱚᱸᱜᱟ ᱵᱩᱨᱩ ᱠᱟᱱᱟ᱾ ᱟᱨ ᱱᱚᱣᱟ ᱠᱟᱨᱟᱢ ᱵᱚᱸᱜᱟ ᱦᱩᱭᱩᱜ ᱨᱮᱱᱟᱜ ᱪᱤᱛᱟᱹᱨ ᱧᱮᱞ ᱧᱟᱢ ᱮᱱᱟ ᱡᱷᱟᱲᱜᱨᱟᱢ ᱡᱮᱞᱟ ᱵᱮᱞᱯᱟᱦᱟᱲᱤ ᱨᱮᱱᱟᱜ ᱡᱟᱢᱨᱟᱥᱩᱞᱤ ᱟᱛᱳ ᱨᱮ᱾ ᱠᱟᱨᱟᱢ ᱵᱚᱸᱜᱟ ᱥᱟᱱᱛᱟᱲ ᱦᱚᱯᱚᱱᱟᱜ ᱢᱤᱫ ᱢᱟᱨᱟᱝ ᱵᱚᱸᱜᱟ ᱵᱩᱨᱩ ᱠᱟᱱᱟ, ᱪᱮᱫᱟᱜ ᱥᱮ ᱚᱠᱛᱚ ᱱᱟᱹᱯᱤᱛ ᱠᱟᱨᱟᱢ ᱜᱚᱸᱥᱟᱭ ᱦᱚᱸ ᱵᱚᱸᱜᱟ ᱵᱩᱨᱩᱭ ᱠᱷᱚᱡᱚᱜᱼᱟ᱾ ᱟᱨ ᱱᱚᱣᱟ ᱠᱟᱨᱟᱢ ᱵᱚᱸᱜᱟ ᱦᱩᱭᱮᱱᱟ ᱡᱷᱟᱲᱜᱨᱟᱢ ᱡᱮᱞᱟ ᱵᱮᱞᱯᱟᱦᱟᱲᱤ ᱨᱮᱱᱟᱜ ᱪᱟᱢᱨᱟᱥᱩᱞᱤ ᱟᱛᱳ ᱨᱮ᱾ ᱵᱟᱲᱟᱭ ᱠᱟᱱᱟ ᱱᱚᱣᱟ ᱟᱛᱳ ᱨᱮ ᱦᱮᱢᱵᱨᱚᱢ ᱵᱟᱠᱚᱞ ᱥᱮ ᱦᱮᱢᱵᱨᱚᱢ ᱵᱚᱝᱥᱚ ᱨᱮ ᱦᱩᱭᱮᱱ᱾ ᱥᱟᱱᱟᱢ ᱦᱮᱢᱵᱨᱚᱢ ᱠᱚ ᱱᱚᱰᱮ 16 ᱜᱚᱴᱟᱝ ᱚᱲᱟᱜ ᱢᱮᱱᱟᱜ ᱠᱚᱣᱟ᱾ ᱞᱟᱦᱟ ᱫᱷᱟᱣ ᱠᱟᱨᱟᱢ ᱵᱚᱸᱜᱟᱣᱟᱜ ᱠᱷᱚᱡᱽ ᱞᱮᱠᱟ ᱠᱟᱨᱟᱢ ᱵᱚᱸᱜᱟ ᱠᱚ ᱚᱯᱮᱞ ᱞᱮᱱᱟ᱾ ᱚᱱᱟ ᱠᱷᱟᱹᱛᱤᱨ ᱯᱚᱨ ᱯᱚᱨ ᱯᱮ ᱥᱮᱨᱢᱟ ᱠᱚ ᱠᱟᱨᱟᱢᱚᱜ᱾ ᱱᱚᱣᱟ ᱫᱚ ᱫᱚᱥᱟᱨ ᱥᱮᱨᱢᱟ ᱠᱟᱨᱟᱢ ᱠᱟᱱᱟ ᱢᱮᱱᱛᱮ ᱵᱟᱰᱟᱭᱚᱜ ᱠᱟᱱᱟ᱾ ᱞᱤᱴᱟ ᱜᱚᱸᱥᱟᱭᱟᱜ ᱥᱮᱨᱣᱟ ᱨᱮᱱᱟᱜ ᱟᱹᱨᱤ ᱞᱮᱠᱟᱛᱮ ᱞᱟᱦᱟ ᱦᱤᱞᱳᱜ ᱠᱟᱨᱟᱢ ᱫᱟᱨᱮ, ᱠᱩᱥ ᱫᱟᱨᱮ ᱵᱟᱯᱞᱟ ᱟᱹᱜᱩ ᱠᱟᱛᱮ ᱢᱤᱫ ᱧᱤᱫᱟᱹ ᱠᱟᱨᱟᱢ ᱵᱤᱱᱛᱤ ᱦᱩᱭᱮᱱ᱾ ᱛᱮᱦᱮᱧ ᱥᱮᱛᱟᱜ ᱫᱚ ᱵᱩᱨᱩ ᱠᱟᱛᱮ ᱠᱟᱨᱟᱢ ᱠᱚ ᱫᱚᱱ ᱠᱮᱫᱟ᱾ ᱱᱟᱨᱟ ᱯᱮᱫᱟ ᱧᱟᱢ ᱛᱟᱭᱚᱢ ᱠᱚ ᱨᱚᱲ ᱫᱚᱦᱚ ᱞᱮᱫᱟ ᱟᱨ ᱛᱮᱦᱮᱧ ᱱᱟᱯᱟᱭ ᱟᱠᱟᱱ ᱛᱮᱠᱚ ᱱᱚᱣᱟ ᱠᱟᱨᱟᱢ ᱵᱚᱸᱜᱟ ᱫᱚ᱾ ᱟᱞᱮ ᱫᱚ ᱱᱚᱰᱮ ᱫᱚᱞᱮ ᱦᱮᱡ ᱟᱠᱟᱱᱟ ᱟᱯᱟ ᱵᱟᱨᱮ ᱚᱲᱟᱜ᱾ ᱪᱮᱫ ᱦᱩᱭᱩᱜ ᱠᱟᱱᱛᱮ? ᱱᱚᱣᱟ ᱫᱚ ᱠᱟᱨᱟᱢ ᱵᱚᱸᱜᱟᱜ ᱠᱟᱱᱟ ᱠᱚ, ᱚᱱᱟᱛᱮ ᱟᱞᱮ ᱠᱚ ᱱᱮᱣᱛᱟ ᱟᱠᱟᱫ ᱞᱮᱭᱟ᱾ ᱱᱚᱰᱮ ᱨᱮ ᱨᱟᱹᱥᱠᱟᱹ ᱡᱚᱝ ᱞᱮ ᱦᱮᱡ ᱟᱠᱟᱱᱟ᱾ ᱱᱤᱛᱚᱜ ᱫᱚ ᱱᱟᱯᱟᱭ ᱜᱮᱞᱮ ᱵᱩᱡᱷᱟᱹᱣᱮᱫᱼᱟ᱾ ᱟᱫᱚ ᱪᱮᱫ ᱠᱚ, ᱟᱫᱚ ᱱᱚᱜᱼᱚᱭ ᱠᱚ ᱠᱟᱨᱟᱢ ᱵᱚᱸᱜᱟ ᱦᱩᱭᱩᱜ ᱠᱟᱱ ᱛᱟᱠᱚᱣᱟ, ᱫᱚᱱ ᱠᱚ ᱦᱩᱭᱩᱜ ᱠᱟᱱᱟ, ᱚᱱᱟ ᱠᱚ ᱛᱮᱞᱮ ᱠᱚ, ᱟᱞᱮ ᱠᱚ ᱠᱷᱚᱡ ᱟᱠᱟᱫ ᱞᱮᱭᱟ᱾ ᱦᱚᱸ, ᱵᱚᱸᱜᱟ ᱵᱩᱨᱩ ᱦᱚᱸ ᱦᱩᱭᱱᱟ᱾ ᱦᱚᱸ, ᱡᱚᱛᱚ ᱜᱮᱞᱮ, ᱢᱟᱱᱮ, ᱦᱚᱢᱚᱱᱤᱧ ᱠᱩᱲᱤ ᱛᱟᱠᱚ ᱦᱚᱸ, ᱟᱞᱮ ᱵᱚᱭᱦᱟ ᱦᱚᱸ, ᱵᱚᱭᱦᱟ ᱥᱟᱝ ᱦᱚᱸ, ᱡᱚᱛᱚ ᱥᱟᱝ ᱜᱮᱞᱮ ᱧᱮᱯᱮᱞ ᱠᱟᱱᱟ᱾ ᱵᱟᱲᱟᱭ ᱠᱟᱱᱟ, ᱠᱟᱨᱟᱢ ᱵᱚᱸᱜᱟ ᱵᱩᱨᱩ ᱨᱮ ᱯᱮᱲᱟ ᱯᱟᱹᱦᱲᱟᱹ, ᱢᱮᱱᱫᱚ ᱦᱚᱯᱚᱱ ᱮᱨᱟ, ᱡᱟᱶᱟᱭ ᱜᱚᱢᱠᱮ, ᱦᱟᱛᱚᱢ, ᱠᱩᱢᱟᱹᱝ ᱟᱨᱦᱚᱸ ᱟᱭᱢᱟ ᱯᱮᱲᱟ ᱱᱮᱣᱛᱟ ᱠᱚ ᱛᱟᱦᱮᱸ ᱠᱟᱱᱟ᱾ ᱟᱨ ᱱᱩᱠᱩ ᱠᱚ ᱥᱟᱶᱛᱮ ᱠᱟᱨᱟᱢ ᱜᱚᱸᱥᱟᱭ ᱨᱟᱹᱥᱠᱟᱹ ᱦᱚᱪᱚ ᱞᱟᱹᱜᱤᱫ ᱛᱮ ᱠᱟᱨᱟᱢ ᱫᱚᱱ ᱠᱚ ᱟᱹᱜᱩ ᱞᱮᱫ ᱥᱟᱱᱟᱢ ᱯᱮᱲᱟ ᱠᱚᱜᱮ ᱡᱚᱢ ᱧᱩ ᱥᱟᱶᱛᱮ ᱞᱩᱜᱽᱲᱤ ᱛᱮᱠᱚ ᱯᱮᱲᱟ ᱠᱮᱫ ᱠᱚᱣᱟ᱾ ᱱᱚᱣᱟ ᱫᱚ ᱟᱠᱚᱨᱮ ᱨᱩᱣᱟᱹ ᱦᱟᱹᱥᱩ ᱨᱮᱠᱚ ᱯᱟᱲᱟᱣ ᱞᱮᱱᱟ, ᱚᱱᱟ ᱠᱷᱟᱹᱛᱤᱨ ᱛᱮᱠᱚ ᱨᱚᱲ ᱫᱩᱜ ᱠᱟᱣᱱᱟ᱾ ᱚᱱᱟ ᱠᱷᱟᱹᱛᱤᱨ ᱛᱮ ᱛᱮᱦᱮᱧ ᱚᱱᱟ ᱠᱚ ᱢᱟᱱᱥᱤᱠ ᱞᱮᱜᱼᱟ, ᱦᱚᱭᱛᱳ ᱛᱮᱦᱮᱧ ᱚᱱᱟ ᱠᱚ ᱵᱚᱸᱜᱟ ᱦᱟᱞᱟᱭᱮᱜᱼᱟ᱾ ᱵᱟᱝᱟ, ᱚᱱᱟ ᱫᱚ ᱟᱨ ᱚᱠᱟ ᱥᱚᱢᱚᱭ ᱨᱮᱸᱜᱮᱡᱚᱜ ᱟᱠᱚ, ᱩᱱ ᱥᱚᱢᱚᱭ 10 ᱵᱚᱪᱷᱚᱨ, 12 ᱵᱚᱪᱷᱚᱨ ᱯᱚᱨᱮ᱾ ᱦᱳᱭ, ᱯᱚᱨ ᱦᱚᱸ ᱯᱮ ᱥᱮᱨᱢᱟ ᱠᱟᱹᱢᱤ ᱞᱮᱠᱷᱟᱱ ᱫᱚ ᱵᱷᱟᱹᱜᱤ ᱠᱚᱜ ᱛᱟᱠᱚᱣᱟ᱾ ᱟᱫᱚ ᱦᱚᱭᱛᱳ ᱟᱠᱚ ᱵᱟᱠᱚ ᱥᱚᱢᱚᱭ ᱫᱟᱲᱮᱭᱟᱜ, ᱛᱟᱦᱚᱞᱮ ᱟᱨ ᱚᱱᱠᱟ ᱨᱩᱣᱟᱹ ᱦᱟᱹᱥᱩ ᱠᱚ ᱧᱟᱢᱟ᱾ ᱱᱚᱰᱮ ᱛᱮᱦᱮᱧ ᱱᱩᱠᱩ ᱦᱮᱢᱵᱨᱚᱢ ᱠᱚ, ᱱᱚᱣᱟ ᱟᱛᱳ ᱨᱮᱱ ᱜᱮ, ᱦᱚᱞᱟ ᱟᱹᱭᱩᱵ ᱠᱟᱨᱟᱢ ᱠᱚ ᱵᱤᱫ ᱟᱠᱟᱫᱟ᱾ ᱥᱟᱶᱛᱮ ᱛᱮᱦᱮᱧ ᱫᱚ ᱦᱟᱸᱜ ᱥᱮᱛᱟᱜ ᱵᱮᱲᱟ ᱵᱚᱸᱜᱟ ᱵᱩᱨᱩ ᱦᱩᱭ ᱠᱟᱱᱟ᱾ ᱦᱚᱞᱟ ᱦᱚᱸ ᱚᱱᱠᱟ ᱠᱟᱨᱟᱢ ᱫᱟᱨᱮ ᱵᱟᱯᱞᱟ ᱠᱟᱛᱮ ᱟᱹᱜᱩ ᱦᱩᱭ ᱠᱟᱱᱟ, ᱥᱟᱶᱛᱮ ᱚᱱᱟ ᱠᱩᱥ ᱫᱟᱨᱮ ᱟᱨ ᱥᱟᱶᱛᱮ ᱚᱱᱟ ᱫᱟᱜ ᱵᱟᱯᱞᱟ ᱠᱟᱛᱮ ᱵᱚᱸᱜᱟ ᱵᱩᱨᱩ ᱚᱸᱰᱮ ᱴᱷᱮᱱ ᱟᱹᱜᱩ ᱠᱟᱛᱮ ᱚᱸᱰᱮ ᱢᱤᱫ ᱧᱤᱫᱟᱹ ᱱᱩᱠᱩ ᱡᱟᱦᱟᱸ ᱵᱤᱱᱛᱤ ᱜᱤᱨᱟᱹ ᱠᱚ ᱵᱤᱱᱛᱤ ᱠᱮᱫᱟ᱾ ᱥᱮᱛᱟᱜ ᱵᱮᱲᱟ ᱫᱚ ᱱᱩᱠᱩ ᱦᱮᱢᱵᱨᱚᱢ ᱵᱟᱠᱷᱳᱞ ᱨᱮᱱ ᱡᱚᱛᱚ ᱛᱩᱯᱩ ᱯᱷᱟᱨᱪᱟ ᱠᱟᱛᱮ ᱜᱮ ᱛᱮᱦᱮᱧ ᱠᱚ ᱵᱚᱸᱜᱟ ᱵᱩᱨᱩ ᱠᱮᱫᱟ᱾ ᱦᱮᱸ, ᱟᱨ ᱟᱭᱢᱟ ᱯᱮᱲᱟ ᱠᱚ ᱱᱮᱣᱛᱟ ᱟᱠᱟᱫ ᱠᱚᱣᱟ ᱱᱚᱣᱟ ᱠᱟᱨᱟᱢ ᱨᱮ᱾ ᱟᱨ ᱱᱤᱛᱚᱜ ᱫᱚ ᱦᱟᱸᱜ ᱟᱨ ᱢᱤᱫ ᱜᱷᱟᱹᱲᱤᱡ ᱛᱟᱭᱚᱢ ᱠᱷᱟᱱ ᱜᱮ ᱦᱟᱸᱜ ᱱᱩᱠᱩ ᱥᱟᱱᱟᱢ ᱯᱮᱲᱟ ᱯᱩᱱᱦᱟᱹ ᱠᱚ ᱚᱸᱰᱮ ᱱᱮᱣᱛᱟ, ᱢᱟᱱᱮ ᱡᱷᱚᱛᱚ ᱡᱚᱢ ᱧᱩ ᱦᱟᱸᱜ ᱠᱚ, ᱱᱩᱠᱩ ᱢᱟᱹᱞᱤᱠ ᱵᱟᱵᱟ ᱠᱚ ᱡᱷᱚᱛᱚ ᱠᱚ ᱢᱤᱫ ᱴᱷᱮᱱ ᱠᱚ ᱯᱮᱲᱟ ᱯᱟᱹᱲᱦᱟᱹ ᱠᱚ ᱡᱚᱢ ᱧᱩ ᱦᱚᱪᱚ ᱠᱚᱣᱟ, ᱚᱱᱟ ᱥᱟᱶᱛᱮ ᱟᱛᱳ ᱦᱚᱲ ᱠᱚ ᱡᱚᱢ ᱧᱩ ᱦᱚᱪᱚ ᱠᱚᱣᱟ᱾ ᱟᱹᱰᱤ ᱨᱟᱹᱥᱠᱟᱹ ᱥᱟᱞᱟᱜ ᱱᱚᱣᱟ ᱦᱮᱢᱵᱨᱚᱢ ᱵᱟᱠᱷᱳᱞ ᱨᱮ ᱠᱟᱨᱟᱢ ᱵᱚᱸᱜᱟ ᱵᱩᱨᱩ ᱠᱚ ᱛᱚᱨᱟᱣ ᱠᱮᱫᱟ᱾ ᱟᱨ ᱱᱚᱣᱟ ᱥᱟᱱᱟᱢ ᱚᱲᱟᱜ ᱨᱮ ᱥᱩᱠ ᱥᱟᱱᱣᱟᱨ ᱥᱮ ᱱᱟᱯᱟᱭ ᱱᱤᱨᱟᱭ ᱛᱟᱦᱮᱸ ᱵᱟᱠᱷᱨᱟ ᱜᱮ ᱱᱚᱣᱟ ᱠᱟᱨᱟᱢ ᱵᱚᱸᱜᱟ ᱵᱩᱨᱩ ᱦᱩᱭᱮᱱᱟ ᱢᱮᱱᱛᱮ ᱚᱲᱟᱜ ᱦᱚᱲ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱡᱷᱟᱲᱜᱨᱟᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱥᱚᱨᱠᱟᱨᱟᱜ ᱟᱹᱭᱤᱱ ᱠᱚᱫᱚ ᱟᱹᱰᱤ ᱜᱮ ᱠᱚᱲᱟ, ᱢᱮᱱᱠᱷᱟᱱ ᱦᱤᱡᱩᱜ ᱥᱮᱱᱚᱜ ᱦᱚᱨ ᱥᱟᱱᱟᱢ ᱜᱮ ᱰᱷᱚᱲᱟ᱾ ᱦᱳᱭ, ᱱᱚᱝᱠᱟ ᱜᱮ ᱢᱤᱫᱴᱟᱝ ᱪᱤᱛᱟᱹᱨ ᱡᱷᱟᱞᱠᱟᱣ ᱨᱟᱠᱟᱵ ᱟᱠᱟᱱᱟ ᱯᱩᱨᱵᱤ ᱥᱤᱝᱵᱷᱩᱢ ᱦᱚᱱᱚᱛ ᱜᱷᱟᱴᱥᱤᱞᱟᱹ ᱨᱮ ᱢᱮᱱᱟᱜ ᱟᱠᱟᱫ ᱯᱷᱩᱞᱰᱩᱝᱨᱤ ᱠᱷᱚᱱ ᱵᱩᱨᱩᱰᱤ ᱰᱮᱢ ᱪᱟᱞᱟᱜ ᱨᱮᱱᱟᱜ ᱡᱟᱦᱟᱸ ᱦᱚᱨ ᱠᱟᱱᱟ, ᱚᱱᱟ ᱟᱹᱰᱤ ᱠᱷᱟᱱ ᱟᱹᱰᱤ ᱜᱮ ᱵᱟᱹᱲᱤᱡ ᱜᱮᱭᱟ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱜᱷᱟᱴᱥᱤᱞᱟᱹ ᱨᱮᱱᱟᱜ ᱯᱷᱩᱞᱰᱩᱝᱨᱤ ᱠᱷᱚᱱ ᱵᱩᱨᱩᱰᱤ ᱰᱮᱢ ᱪᱟᱞᱟᱜ ᱦᱚᱨ ᱟᱹᱰᱤ ᱜᱮ ᱵᱟᱹᱲᱤᱡ ᱜᱮᱭᱟ, ᱡᱟᱦᱟᱸ ᱠᱷᱟᱹᱛᱤᱨ ᱦᱤᱡᱩᱜ ᱥᱮᱱᱚᱜ ᱦᱚᱲ ᱠᱚ ᱟᱹᱰᱤ ᱮᱴᱠᱮᱴᱚᱬᱮ ᱛᱮᱠᱚ ᱦᱤᱡᱩᱜ ᱥᱮᱱᱚᱜ ᱠᱟᱱᱟ᱾ ᱦᱟᱱᱮ ᱛᱤᱥ ᱟᱹᱰᱤ ᱥᱮᱫᱟᱭ ᱨᱮ ᱥᱚᱨᱠᱟᱨ ᱱᱚᱣᱟ ᱦᱚᱨ ᱪᱮᱛᱟᱱ ᱯᱤᱪ ᱮ ᱵᱮᱱᱟᱣ ᱞᱮᱫᱟ᱾ ᱱᱤᱛᱚᱜ ᱫᱚ ᱚᱱᱟ ᱯᱤᱪ ᱨᱟᱹᱯᱩᱫ ᱠᱟᱛᱮ ᱢᱟᱨᱟᱝ ᱢᱟᱨᱟᱝ ᱰᱷᱚᱰᱟ ᱛᱮᱭᱟᱨ ᱟᱠᱟᱱᱟ ᱟᱨ ᱫᱷᱤᱨᱤ ᱠᱚᱦᱚᱸ ᱩᱰᱩᱠ ᱟᱠᱟᱱᱟ᱾ ᱵᱟᱲᱟᱭ ᱡᱚᱝ ᱠᱟᱛᱷᱟ ᱠᱟᱱᱟ, ᱜᱟᱹᱰᱤ ᱦᱤᱡᱩᱜ ᱥᱮᱱᱚᱜ ᱚᱠᱛᱚ ᱚᱱᱟ ᱜᱩᱴᱤ ᱠᱚ ᱯᱟᱹᱥᱤᱨ ᱞᱮᱱᱠᱷᱟᱱ ᱡᱟᱦᱟᱸ ᱛᱤᱨᱮᱜᱮ ᱮᱠᱥᱤᱰᱮᱱᱴ ᱦᱩᱭ ᱫᱟᱲᱮᱭᱟᱜᱼᱟ᱾ ᱟᱵᱟᱨ ᱦᱤᱡᱩᱜ ᱥᱮᱱᱚᱜ ᱨᱮ ᱜᱟᱹᱰᱤ ᱦᱟᱱᱛᱮ ᱱᱟᱛᱮ ᱚᱠᱛᱚ ᱦᱚᱸ ᱰᱷᱚᱰᱟ ᱠᱷᱟᱹᱛᱤᱨ ᱛᱮ ᱜᱟᱹᱰᱤ ᱦᱚᱸ ᱯᱟᱞᱴᱤ ᱫᱟᱲᱮᱭᱟᱜᱼᱟ᱾ ᱦᱚᱨ ᱢᱟ ᱟᱹᱰᱤ ᱜᱮ ᱠᱷᱟᱨᱟᱯ ᱜᱮ ᱛᱟᱞᱮᱭᱟ ᱟᱨ ᱟᱹᱰᱤ ᱡᱷᱟᱹᱞ ᱡᱷᱟᱹᱞ ᱠᱚᱨᱮᱱ ᱦᱚᱲ ᱠᱚ ᱦᱤᱡᱩᱜ ᱠᱟᱱ ᱜᱮᱭᱟ ᱠᱚ, ᱠᱳᱞᱠᱟᱛᱟ, ᱦᱟᱱᱛᱮ ᱱᱟᱛᱮ ᱠᱚ ᱦᱤᱡᱩᱜ ᱠᱟᱱ ᱜᱮᱭᱟ ᱠᱚ᱾ ᱯᱷᱩᱞᱰᱩᱝᱨᱤ ᱠᱷᱚᱱ ᱵᱩᱨᱩᱰᱤ ᱫᱷᱟᱹᱨᱤᱡ᱾ ᱟᱪᱪᱷᱟ, ᱰᱮᱢ ᱡᱟᱦᱟᱸ ᱵᱩᱨᱩᱰᱤ ᱰᱮᱢ᱾ ᱦᱮᱸ, ᱵᱩᱨᱩᱰᱤ ᱰᱮᱢ᱾ ᱚᱱᱠᱟ ᱫᱚ 5 ᱥᱟᱞ ᱠᱷᱚᱱ ᱫᱚ ᱰᱷᱮᱨ ᱜᱮ ᱦᱩᱭᱱᱟ ᱯᱟᱞᱮ᱾ ᱟᱪᱪᱷᱟ᱾ ᱱᱚᱣᱟ ᱦᱚᱨ ᱛᱮᱜᱮ ᱟᱹᱰᱤ ᱥᱟᱺᱜᱤᱧ ᱥᱟᱺᱜᱤᱧ ᱠᱷᱚᱱ ᱵᱩᱨᱩᱰᱤ ᱰᱮᱢ ᱧᱮᱞ ᱠᱚ ᱦᱤᱡᱩᱜᱼᱟ ᱧᱮᱧᱮᱞᱤᱭᱟᱹ ᱠᱚ᱾ ᱢᱮᱱᱠᱷᱟᱱ ᱱᱚᱣᱟ ᱵᱟᱹᱲᱤᱡ ᱦᱚᱨ ᱛᱮᱜᱮ ᱦᱮᱡ ᱥᱮᱱ ᱦᱩᱭᱩᱜ ᱠᱟᱱᱟ᱾ ᱱᱚᱣᱟ ᱵᱩᱨᱩᱰᱤ ᱰᱮᱢ ᱛᱮᱦᱮᱧ ᱤᱱᱰᱤᱭᱟ ᱢᱮᱯ ᱨᱮ ᱴᱩᱨᱤᱥᱴ ᱥᱯᱚᱴ ᱵᱮᱱᱟᱣ ᱟᱠᱟᱱᱟ᱾ ᱢᱮᱱᱠᱷᱟᱱ ᱥᱟᱱᱟᱢ ᱟᱛᱳ ᱦᱚᱲ ᱱᱚᱣᱟ ᱰᱟᱦᱟᱨ ᱵᱟᱠᱷᱨᱟ ᱟᱹᱰᱤ ᱫᱷᱟᱣ ᱱᱮᱦᱚᱨ ᱡᱚᱦᱟᱨ ᱟᱠᱟᱱ ᱨᱮᱦᱚᱸ ᱰᱟᱦᱟᱨ ᱫᱚ ᱵᱟᱝ ᱵᱮᱱᱟᱣ ᱟᱠᱟᱱᱟ᱾ ᱱᱚᱣᱟ ᱦᱚᱨᱛᱮ ᱪᱮᱝᱡᱚᱲᱟ, ᱵᱩᱨᱩᱰᱤ ᱮᱢᱟᱱ ᱟᱛᱳ ᱨᱮᱱ ᱦᱚᱲ ᱦᱚᱯᱚᱱ ᱠᱚ ᱜᱷᱟᱴᱥᱤᱞᱟ ᱦᱤᱡᱩᱜ ᱥᱮᱱᱚᱜ ᱟᱠᱚ, ᱠᱟᱨᱚᱱ ᱜᱷᱟᱴᱥᱤᱞᱟ ᱨᱮᱜᱮ ᱥᱠᱩᱞ, ᱠᱚᱞᱮᱡᱽ, ᱦᱟᱥᱯᱟᱛᱟᱞ, ᱵᱮᱝᱠ, ᱨᱮᱞ ᱥᱴᱮᱥᱚᱱ ᱮᱢᱟᱱ ᱠᱚ ᱢᱮᱱᱟᱜᱼᱟ᱾ ᱢᱮᱱᱠᱷᱟᱱ ᱱᱩᱠᱩ ᱦᱚᱲ ᱦᱚᱯᱚᱱ ᱛᱟᱦᱟᱢ ᱛᱩᱠᱩᱡ ᱥᱟᱞᱟᱜ ᱱᱚᱣᱟ ᱦᱚᱨ ᱛᱮᱜᱮ ᱦᱤᱡᱩᱜ ᱥᱮᱱᱚᱜ ᱟᱠᱚ ᱫᱤᱱᱟᱹᱢ ᱜᱮ᱾ ᱯᱷᱩᱞᱰᱩᱝᱨᱤ ᱠᱷᱚᱱᱟᱜ ᱡᱟᱦᱟᱸ ᱨᱳᱰ ᱦᱮᱡ ᱟᱠᱟᱱᱟ, ᱰᱮᱢ, ᱡᱷᱟᱴᱤ ᱡᱷᱚᱨᱱᱟ, ᱟᱥᱱᱟ, ᱳᱭᱮᱥᱴ ᱵᱮᱝᱜᱚᱞ ᱛᱟᱠ᱾ ᱛᱚ ᱱᱚᱣᱟ ᱨᱳᱰ ᱵᱮᱥ ᱛᱟᱦᱮᱸ ᱞᱟᱹᱜᱤᱫ ᱛᱮ ᱟᱞᱮ ᱱᱚᱣᱟ ᱞᱮ ᱨᱤᱠᱟᱹᱭᱮᱫᱼᱟ ᱠᱤ ᱢᱮᱱᱛᱮ ᱱᱚᱣᱟ ᱛᱟᱦᱮᱸ ᱞᱮᱱᱠᱷᱟᱱ ᱫᱚ ᱡᱚᱛᱚ ᱦᱚᱲᱟᱜ ᱵᱮᱥ ᱦᱩᱭᱩᱜᱼᱟ, ᱥᱮᱱ ᱦᱮᱡ ᱫᱟᱲᱮᱭᱟᱜᱼᱟ ᱞᱮ᱾ ᱱᱚᱣᱟ ᱠᱳᱞᱠᱟᱛᱟ ᱠᱷᱚᱱᱟᱜ ᱵᱟᱝᱜᱟᱞᱤ ᱠᱚ ᱦᱤᱡᱩᱜ ᱠᱟᱱᱟ, ᱴᱟᱴᱟ ᱠᱷᱚᱱᱟᱜ ᱵᱟᱝᱜᱟᱞᱤ ᱠᱚ ᱦᱤᱡᱩᱜ ᱠᱟᱱᱟ, ᱵᱟ ᱟᱹᱰᱤ ᱨᱚᱠᱚᱢ ᱟᱭᱢᱟ ᱦᱚᱲ ᱠᱚ ᱦᱤᱡᱩᱜ ᱠᱟᱱᱟ, ᱵᱮᱥ ᱵᱮᱥ ᱠᱚ᱾ ᱨᱤᱥᱳᱨᱴ ᱢᱮᱱᱟᱜᱼᱟ, ᱫᱟᱜ ᱢᱮᱱᱟᱜᱼᱟ, ᱰᱮᱢ ᱨᱮ ᱟᱹᱰᱤ ᱟᱹᱰᱤ ᱵᱷᱟᱹᱜᱤ ᱥᱟᱨᱦᱟᱣ ᱱᱚᱣᱟ ᱠᱚ ᱵᱮᱱᱟᱣ ᱟᱠᱟᱫᱼᱟ ᱠᱚ ᱧᱮᱞ ᱞᱟᱹᱜᱤᱫ ᱛᱮ, ᱡᱚᱛᱚ ᱦᱚᱲ ᱠᱚ ᱦᱤᱡᱩᱜ ᱠᱟᱱᱟ᱾ ᱛᱚ ᱱᱚᱣᱟ ᱨᱳᱰ ᱫᱚ ᱟᱞᱮ ᱵᱮᱥ ᱫᱚᱨᱠᱟᱨ, ᱵᱮᱥ ᱢᱟᱱᱮ ᱡᱟᱦᱟᱸ ᱞᱮᱠᱟ ᱫᱚ ᱵᱟᱝᱟ, ᱱᱚᱣᱟ ᱫᱚ ᱠᱷᱟᱨᱟᱯ ᱧᱮᱞᱚᱜ ᱠᱟᱱᱟ ᱱᱤᱛᱚᱜ ᱥᱮ, ᱱᱚᱣᱟ ᱠᱚᱫᱚ ᱟᱞᱮ ᱴᱩ ᱞᱟᱭᱤᱱ ᱦᱳᱱᱟ ᱪᱟᱦᱤᱭᱮ᱾ ᱵᱮᱥ, ᱵᱮᱥ ᱢᱟᱱᱮ ᱤᱝᱞᱤᱥ ᱛᱮᱞᱤᱧ ᱞᱟᱹᱭ ᱠᱮᱜᱼᱟ, ᱱᱚᱣᱟ ᱠᱚᱫᱚ ᱟᱹᱰᱤ ᱟᱹᱵᱤᱱᱟᱜ ᱵᱮᱥ᱾ ᱧᱩᱛᱩᱢ ᱫᱚ? ᱟᱹᱞᱤᱧ ᱫᱚ ᱢᱳᱦᱚᱱ ᱥᱚᱨᱮᱱ ᱞᱤᱧ ᱞᱟᱹᱭ ᱠᱟᱜᱼᱟ, ᱫᱷᱚᱢᱚᱱᱤ ᱠᱷᱚᱱᱟᱜ᱾ ᱟᱪᱪᱷᱟ, ᱴᱷᱤᱠ᱾ ᱫᱷᱚᱢᱚᱱᱤ ᱠᱷᱚᱱᱟᱜ ᱢᱳᱦᱚᱱ ᱥᱚᱨᱮᱱ ᱞᱤᱧ ᱞᱟᱹᱭ ᱠᱟᱜᱼᱟ, ᱱᱚᱣᱟ ᱫᱚ ᱨᱳᱰ ᱫᱚ 1 ᱱᱚᱢᱵᱚᱨ ᱦᱳᱱᱟ ᱪᱟᱦᱤᱭᱮ᱾ ᱟᱹᱰᱤ ᱫᱩᱠ ᱫᱷᱟᱸᱫᱮᱲ ᱜᱩᱜᱩ ᱠᱟᱛᱮ ᱱᱚᱣᱟ ᱦᱚᱨ ᱛᱮ ᱦᱤᱡᱩᱜ ᱥᱮᱱᱚᱜ ᱟᱠᱚ᱾ ᱵᱟᱝ ᱫᱚ ᱥᱚᱨᱠᱟᱨᱟᱜ ᱚᱱᱦᱮᱨᱟ, ᱵᱟᱝ ᱫᱚ ᱦᱚᱲ ᱦᱚᱯᱚᱱᱟᱜ ᱰᱟᱦᱟᱨ ᱡᱚᱜᱟᱣ ᱡᱚᱛᱚᱱ ᱨᱮ ᱟᱱᱟᱴ᱾ ᱥᱚᱨᱠᱟᱨ ᱴᱷᱮᱱ ᱟᱹᱰᱤᱵᱟᱨ ᱟᱛᱳ ᱦᱚᱲ ᱱᱮᱦᱚᱨ ᱡᱚᱦᱟᱨ ᱠᱟᱱᱟ ᱠᱚ, ᱢᱮᱱᱠᱷᱟᱱ ᱠᱟᱹᱢᱤ ᱨᱮᱱᱟᱜ ᱫᱚ ᱪᱮᱫ ᱦᱚᱸ ᱵᱟᱝ ᱞᱟᱦᱟ ᱟᱠᱟᱱᱟ᱾ ᱛᱤᱥ ᱱᱚᱣᱟ ᱰᱟᱦᱟᱨ ᱟᱹᱨᱩ ᱨᱩᱣᱟᱹᱲ ᱟᱠᱚ, ᱚᱱᱟ ᱠᱚᱭᱚᱜ ᱦᱚᱨ ᱨᱮ ᱢᱮᱱᱟᱜ ᱠᱚᱣᱟ ᱟᱛᱳ ᱦᱚᱲ ᱠᱚ᱾ ᱯᱩᱨᱵᱤ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱵᱟᱨᱯᱮᱴᱟ ᱦᱚᱱᱚᱛ ᱨᱳᱰ ᱫᱷᱟᱨᱮ ᱨᱮᱭᱟᱜ ᱢᱤᱫᱴᱟᱝ ᱚᱲᱟᱜ ᱨᱮ ᱢᱤᱫᱴᱟᱝ ᱛᱤᱨᱞᱟᱹ ᱥᱮᱸᱜᱮᱞ ᱛᱮ ᱟᱛᱟᱨ ᱠᱟᱛᱮ ᱮ ᱜᱚᱡ ᱮᱱᱟ᱾ ᱵᱟᱰᱟᱭ ᱟᱠᱟᱱᱟ ᱡᱮ ᱩᱱᱤ ᱛᱤᱨᱞᱟᱹ ᱫᱚ 7 ᱥᱮᱨᱢᱟ ᱢᱟᱲᱟᱝ ᱨᱮ ᱠᱟᱹᱢᱤ ᱞᱟᱹᱜᱤᱫ ᱮ ᱪᱟᱞᱟᱣ ᱞᱮᱱ ᱛᱟᱦᱮᱸᱫ ᱟᱨ 7 ᱥᱮᱨᱢᱟ ᱠᱷᱚᱱ ᱜᱮ ᱢᱤᱫ ᱚᱲᱟᱜ ᱨᱮᱜᱮ ᱩᱱᱤ ᱫᱚ ᱠᱟᱹᱲᱢᱤ ᱞᱮᱠᱟᱛᱮᱭ ᱛᱟᱦᱮᱸ ᱠᱟᱱᱟ᱾ ᱟᱨ ᱩᱱᱤ ᱛᱤᱨᱞᱟᱹ ᱫᱚ ᱵᱟᱝᱢᱟ ᱚᱲᱟᱜ ᱵᱟᱝ ᱠᱚ ᱥᱮᱱ ᱦᱚᱪᱚᱣᱟᱭ ᱠᱟᱱ ᱛᱟᱦᱮᱸᱫ ᱟᱨ ᱚᱱᱟ ᱠᱷᱟᱹᱛᱤᱨ ᱛᱮᱜᱮ ᱥᱮᱸᱜᱮᱞ ᱛᱮ ᱟᱛᱟᱨ ᱠᱟᱛᱮ ᱮ ᱜᱚᱡ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱯᱩᱞᱤᱥ ᱫᱚ ᱛᱤᱨᱞᱟᱹᱣᱟᱜ ᱚᱱᱟ ᱜᱚᱡ ᱦᱚᱲᱢᱚ ᱯᱳᱥᱴᱢᱚᱨᱴᱮᱢ ᱞᱟᱹᱜᱤᱫ ᱛᱮ ᱦᱚᱥᱯᱤᱴᱟᱞ ᱠᱚ ᱵᱷᱮᱡᱟ ᱞᱮᱫᱟ ᱟᱨ ᱚᱱᱟ ᱛᱟᱭᱚᱢ ᱜᱮ ᱜᱷᱟᱨᱚᱸᱡᱽ ᱨᱮᱱ ᱦᱚᱲ ᱠᱚ ᱪᱟᱞ ᱟᱠᱟᱫ ᱠᱚᱣᱟ᱾ ᱵᱷᱟᱨᱚᱛ ᱫᱤᱥᱚᱢ ᱨᱮᱭᱟᱜ ᱵᱷᱮᱜᱟᱨ ᱵᱷᱮᱜᱟᱨ ᱦᱚᱱᱚᱛ ᱯᱚᱱᱚᱛ ᱨᱮᱱ ᱟᱹᱰᱤᱜᱟᱱ ᱥᱟᱱᱛᱟᱲ ᱦᱚᱲ ᱜᱮ ᱨᱮᱸᱜᱮᱡ ᱱᱟᱪᱟᱨ ᱢᱮᱱᱟᱜ ᱟᱠᱟᱫ ᱠᱚᱣᱟ ᱟᱨ ᱞᱟᱡ ᱫᱟᱠᱟ ᱡᱚᱜᱟᱲ ᱞᱟᱹᱜᱤᱫ ᱛᱮ ᱢᱤᱫ ᱯᱚᱱᱚᱛ ᱠᱷᱚᱱ ᱢᱤᱫ ᱯᱚᱱᱚᱛ ᱥᱮ ᱢᱤᱫ ᱦᱚᱱᱚᱛ ᱠᱷᱚᱱ ᱢᱤᱫ ᱦᱚᱱᱚᱛ ᱪᱟᱞᱟᱜ ᱦᱩᱭᱩᱜ ᱠᱟᱱ ᱛᱟᱠᱚᱣᱟ᱾ ᱚᱱᱠᱟ ᱜᱮ ᱢᱤᱫᱴᱟᱝ ᱥᱟᱱᱛᱟᱲ ᱛᱤᱨᱞᱟᱹ, ᱩᱱᱤ ᱫᱚ ᱟᱠᱚᱣᱟᱜ ᱜᱷᱟᱨᱚᱸᱡᱽ ᱠᱷᱚᱱᱟᱜ ᱢᱤᱫ ᱵᱷᱮᱜᱟᱨ ᱦᱚᱱᱚᱛ ᱛᱮᱭ ᱪᱟᱞᱟᱣ ᱞᱮᱱᱟ ᱥᱚᱝᱥᱟᱨ ᱪᱟᱞᱟᱣ ᱞᱟᱹᱜᱤᱫ ᱥᱮ ᱞᱟᱡ ᱫᱟᱠᱟ ᱡᱚᱜᱟᱲ ᱞᱟᱹᱜᱤᱫ ᱛᱮ᱾ ᱢᱮᱱᱠᱷᱟᱱ ᱩᱱᱤ ᱛᱤᱨᱞᱟᱹ ᱫᱚ 7 ᱥᱮᱨᱢᱟ ᱞᱟᱦᱟᱨᱮᱭ ᱪᱟᱞᱟᱣ ᱞᱮᱱᱟ ᱟᱨ ᱚᱸᱰᱮ ᱠᱟᱹᱢᱤ ᱠᱟᱹᱥᱱᱤ ᱠᱟᱛᱮᱫ ᱜᱮ ᱟᱹᱥᱩᱞᱚᱜ ᱠᱟᱱ ᱛᱟᱦᱮᱸᱫ᱾ ᱢᱮᱱᱠᱷᱟᱱ ᱚᱲᱟᱜ ᱠᱚᱨᱮ ᱦᱚᱸ ᱯᱚᱭᱥᱟ ᱫᱚᱭ ᱵᱷᱮᱡᱟᱭᱮᱫ ᱠᱟᱱ ᱛᱟᱦᱮᱸᱫ ᱥᱚᱝᱥᱟᱨ ᱪᱟᱞᱟᱣ ᱞᱟᱹᱜᱤᱫ ᱛᱮ᱾ ᱩᱱᱤ ᱛᱤᱨᱞᱟᱹᱣᱟᱜ ᱩᱢᱮᱨ ᱫᱚ 19 ᱵᱚᱪᱷᱚᱨ ᱛᱟᱦᱮᱸ ᱠᱟᱱ ᱛᱟᱭᱟ ᱟᱨ ᱠᱚᱥᱴᱚ ᱢᱚᱥᱴᱚ ᱠᱟᱛᱮᱫ ᱚᱲᱟᱜ ᱨᱮ ᱦᱚᱲ ᱠᱚ ᱛᱟᱦᱮᱱ ᱠᱟᱱ ᱛᱟᱦᱮᱸᱫ ᱛᱮ ᱩᱱᱤ ᱫᱚ ᱵᱷᱮᱜᱟᱨ ᱦᱚᱱᱚᱛ ᱨᱮ ᱪᱟᱞᱟᱣ ᱠᱟᱛᱮᱫ ᱢᱤᱫᱴᱟᱝ ᱦᱚᱲᱟᱜ ᱚᱲᱟᱜ ᱨᱮ ᱠᱟᱹᱲᱢᱤ ᱞᱮᱠᱟᱛᱮᱭ ᱛᱟᱦᱮᱸ ᱠᱟᱱᱟ ᱟᱨ ᱚᱸᱰᱮ ᱜᱮ ᱡᱤᱭᱚᱱ ᱦᱚᱸᱭ ᱠᱷᱟᱸᱰᱟᱣᱮᱫ ᱠᱟᱱ ᱛᱟᱦᱮᱸᱫ᱾ ᱠᱟᱹᱢᱤ ᱠᱟᱹᱥᱱᱤ ᱠᱟᱛᱮᱫ ᱩᱱᱤ ᱛᱤᱨᱞᱟᱹ ᱫᱚ ᱚᱲᱟᱜ ᱥᱮᱱᱚᱜ ᱦᱚᱸᱭ ᱢᱮᱱᱮᱫ ᱠᱟᱱ ᱛᱟᱦᱮᱸᱫ, ᱢᱮᱱᱠᱷᱟᱱ ᱚᱱᱟ ᱜᱷᱟᱨᱚᱸᱡᱽ ᱨᱮᱱ ᱦᱚᱲ ᱵᱟᱝᱢᱟ ᱩᱱᱤ ᱫᱚ ᱚᱲᱟᱜ ᱵᱟᱝ ᱠᱚ ᱥᱮᱱ ᱦᱚᱪᱚᱣᱟᱭ ᱠᱟᱱ ᱛᱟᱦᱮᱸᱫ᱾ ᱠᱟᱹᱢᱤ ᱠᱟᱹᱢᱤ ᱛᱮ ᱟᱹᱰᱤ ᱫᱤᱱ, ᱢᱮᱱᱮᱫ 7 ᱥᱮᱨᱢᱟ ᱦᱩᱭᱮᱱ ᱠᱷᱟᱱ ᱩᱱᱤ ᱫᱚ ᱢᱚᱱᱮ ᱡᱤᱣᱤ ᱨᱮ ᱢᱚᱡᱽ ᱵᱟᱭ ᱟᱴᱠᱟᱨᱮᱫ ᱠᱟᱱ ᱛᱟᱦᱮᱸᱫ᱾ ᱜᱷᱟᱱᱮ ᱜᱷᱩᱲᱤ ᱩᱱᱤ ᱫᱚ ᱚᱲᱟᱜ ᱪᱟᱞᱟᱜ ᱜᱮᱭ ᱩᱭᱦᱟᱹᱨᱮᱫ ᱠᱟᱱ ᱛᱟᱦᱮᱸᱫ᱾ ᱢᱮᱱᱠᱷᱟᱱ ᱡᱟᱦᱟᱸ ᱜᱷᱟᱨᱚᱸᱡᱽ ᱨᱮ ᱩᱱᱤ ᱠᱟᱹᱲᱢᱤ ᱞᱮᱠᱟᱛᱮᱭ ᱛᱟᱦᱮᱸ ᱠᱟᱱᱟ, ᱚᱱᱟ ᱜᱷᱟᱨᱚᱸᱡᱽ ᱨᱮᱱ ᱦᱚᱲ ᱫᱚ ᱵᱟᱝᱢᱟ ᱵᱮᱥ ᱵᱟᱝ ᱠᱚ ᱛᱟᱦᱮᱸ ᱠᱟᱱᱟ᱾ ᱪᱮᱫᱟᱜ ᱥᱮ ᱩᱱᱤ ᱡᱟᱦᱟᱸ ᱛᱤᱱ ᱚᱠᱛᱚ ᱨᱮ ᱚᱲᱟᱜ ᱪᱟᱞᱟᱜ ᱮ ᱢᱮᱱᱟ, ᱩᱱᱤ ᱫᱚ ᱵᱟᱝ ᱠᱚ ᱥᱮᱱ ᱦᱚᱪᱚᱣᱟᱭ ᱠᱟᱱ ᱛᱟᱦᱮᱸᱫ᱾ ᱚᱱᱟᱛᱮ ᱩᱱᱤ ᱛᱤᱨᱞᱟᱹ ᱫᱚ ᱡᱟᱦᱟᱸ ᱚᱲᱟᱜ ᱨᱮᱭ ᱠᱟᱹᱢᱤ ᱠᱟᱱ ᱛᱟᱦᱮᱸᱫ, ᱤᱱᱟᱹ ᱚᱲᱟᱜ ᱥᱩᱨ ᱨᱮ ᱥᱮᱸᱜᱮᱞ ᱛᱮ ᱟᱛᱟᱨ ᱠᱟᱛᱮ ᱮ ᱜᱚᱡ ᱮᱱᱟ᱾ ᱚᱱᱟ ᱜᱷᱚᱴᱚᱱ ᱨᱮᱭᱟᱜ ᱠᱟᱛᱷᱟ ᱯᱩᱞᱤᱥ ᱯᱨᱚᱥᱟᱥᱚᱱ ᱟᱨ ᱥᱟᱶᱛᱟ ᱥᱩᱥᱟᱹᱨ ᱦᱚᱲ ᱦᱚᱸᱠᱚ ᱵᱟᱰᱟᱭ ᱠᱮᱫ ᱠᱷᱟᱱ ᱠᱟᱛᱷᱟ ᱫᱚ ᱪᱟᱣ ᱢᱟᱨᱟᱣ ᱮᱱᱟ᱾ ᱱᱚᱣᱟ ᱜᱷᱚᱴᱚᱱ ᱫᱚ ᱦᱩᱭ ᱟᱠᱟᱱᱟ ᱟᱥᱟᱢ ᱯᱚᱱᱚᱛ ᱵᱟᱨᱯᱮᱛᱟ ᱦᱚᱱᱚᱛ ᱵᱟᱨᱯᱮᱛᱟ ᱨᱮᱭᱟᱜ ᱨᱳᱰ ᱫᱷᱟᱨᱮ ᱨᱮ᱾ ᱪᱮᱫ ᱠᱷᱟᱹᱛᱤᱨ ᱩᱱᱤ ᱢᱟᱪᱮᱛ ᱥᱮ ᱚᱱᱟ ᱜᱷᱟᱨᱚᱸᱡᱽ ᱨᱮᱱ ᱦᱚᱲ ᱫᱚ ᱚᱲᱟᱜ ᱵᱟᱝ ᱠᱚ ᱥᱮᱱ ᱦᱚᱪᱚᱣᱟᱭ ᱠᱟᱱ ᱛᱟᱦᱮᱸᱫ ᱟᱨ ᱪᱮᱫᱟᱜ ᱵᱟᱝ ᱩᱱᱤ ᱛᱤᱨᱞᱟᱹᱭ ᱜᱚᱡ ᱮᱱ, ᱥᱟᱱᱟᱢᱟᱜ ᱛᱩᱱᱠᱷᱤ ᱛᱚᱞᱟᱥ ᱨᱮ ᱱᱤᱛ ᱯᱩᱞᱤᱥ ᱠᱚ ᱪᱷᱩᱴᱟᱹᱣ ᱟᱠᱟᱱᱟ᱾ ᱤᱧ ᱨᱮᱱ ᱜᱤᱫᱽᱨᱟᱹ ᱦᱚᱯᱚᱱ ᱱᱚᱰᱮ ᱵᱚᱲᱚᱯᱮᱴ ᱨᱮ ᱢᱤᱫᱴᱮᱡ ᱢᱟᱹᱞᱤᱠ ᱴᱷᱮᱡ ᱮ ᱛᱟᱦᱮᱸ ᱠᱟᱱ ᱛᱤᱧᱟᱹ᱾ ᱩᱱᱤ ᱠᱩᱲᱤ ᱜᱤᱫᱽᱨᱟᱹ ᱫᱚ ᱱᱤᱛᱚᱜ ᱫᱚ ᱮᱠᱟᱞ ᱟᱡ ᱛᱮᱜᱮ, ᱵᱟᱝ ᱫᱚ ᱪᱮᱫ ᱛᱮ, ᱵᱟᱝ ᱫᱚ ᱦᱚᱲ ᱠᱚ ᱚᱱᱠᱟ ᱠᱟᱣᱫᱮ, ᱵᱟᱝ ᱫᱚ ᱟᱡ ᱛᱮ ᱚᱱᱠᱟ ᱠᱟᱱ, ᱚᱱᱟ ᱫᱚ ᱵᱟᱹᱧ ᱞᱟᱹᱭ ᱫᱟᱲᱮᱭᱟᱜᱼᱟ ᱤᱧ ᱫᱚ᱾ ᱟᱫᱚ ᱢᱮᱱᱠᱷᱟᱱ ᱱᱚᱜᱼᱚᱭ ᱤᱧ ᱨᱮᱱ ᱠᱩᱲᱤ ᱜᱤᱫᱽᱨᱟᱹ ᱫᱚ ᱱᱚᱜᱼᱚᱭ 7 ᱵᱚᱪᱷᱚᱨ ᱱᱚᱰᱮ ᱢᱤᱫᱴᱤᱡ ᱢᱟᱹᱞᱤᱠ ᱴᱷᱮᱱ ᱛᱟᱦᱮᱸ ᱠᱟᱱᱟ᱾ ᱦᱚᱞᱟ ᱫᱚ ᱱᱚᱜᱼᱚᱭ ᱛᱮᱦᱮᱧ ᱛᱮ ᱵᱟᱝ ᱫᱚ ᱞᱤᱸᱵᱟᱹ ᱜᱚᱡ ᱠᱟᱛᱮ ᱡᱮᱨᱮᱫ ᱟᱫᱮ, ᱵᱟᱝ ᱫᱚ ᱪᱮᱫ ᱞᱮᱠᱟ, ᱚᱱᱟ ᱫᱚ ᱤᱧ ᱦᱚᱸ ᱪᱤᱠᱟᱹᱛᱤᱧ ᱢᱮᱱ ᱠᱮᱭᱟ᱾ ᱟᱫᱚ ᱮᱱᱦᱚᱸ ᱤᱧ ᱦᱚᱸᱧ ᱢᱮᱱᱫᱟ, ᱱᱩᱭ ᱠᱩᱲᱤ ᱜᱤᱫᱽᱨᱟᱹ ᱱᱤᱛᱚᱜ ᱪᱤᱠᱟᱹᱛᱮ ᱚᱱᱠᱟᱭᱮᱱ ᱛᱤᱧᱟᱹ, ᱱᱚᱣᱟ ᱨᱮᱱᱟᱜ ᱮᱱᱛᱮᱫ ᱤᱧ ᱫᱚᱧ ᱧᱮᱞᱟᱹᱧ, ᱪᱤᱠᱟᱹᱛᱮ ᱱᱩᱭ ᱜᱤᱫᱽᱨᱟᱹ ᱚᱱᱠᱟᱭᱮᱱ ᱛᱤᱧᱟᱹ, ᱵᱮᱜᱚᱨ ᱨᱩᱣᱟᱹ ᱦᱟᱹᱥᱩ ᱛᱮ᱾ ᱟᱨ ᱱᱤᱛᱚᱜ ᱫᱚ ᱮᱱᱛᱮᱫ ᱤᱧ ᱜᱮ ᱩᱱᱤ ᱨᱮᱱ ᱫᱚ ᱮᱱᱛᱮᱫ ᱤᱧ ᱛᱟᱭᱚᱢ ᱜᱤᱧ ᱢᱩᱜᱤ, ᱟᱥᱚᱞ ᱢᱮᱱ ᱦᱚᱲ ᱫᱚ᱾ ᱢᱟᱱᱮ ᱱᱤᱛᱚᱜ ᱫᱚ ᱮᱱᱛᱮᱫ ᱩᱱᱤ ᱠᱩᱲᱤ ᱜᱤᱫᱽᱨᱟᱹ ᱟᱫᱚ ᱚᱱᱟ ᱫᱚ ᱛᱚᱞᱟᱥᱟ ᱪᱮᱫ ᱞᱮᱠᱟᱛᱮ ᱪᱤᱠᱟᱹᱭᱮᱱ ᱛᱤᱧᱟᱹ ᱢᱮᱱᱛᱮ, ᱱᱚᱣᱟ ᱜᱮ ᱤᱧ ᱫᱚᱧ ᱠᱷᱚᱡᱚᱜ ᱠᱟᱱᱟ᱾ ᱟᱨ ᱪᱮᱫ ᱞᱮᱠᱟᱛᱮᱧ ᱢᱤᱞᱟᱹᱣ ᱫᱟᱲᱮ ᱦᱚᱪᱚᱭᱮᱫᱟ, ᱚᱱᱠᱟ ᱞᱮᱠᱟᱛᱮ ᱢᱟᱱᱮ ᱤᱧ ᱦᱚᱸ ᱵᱩᱫᱽᱫᱷᱤᱧ ᱞᱟᱜᱟᱣ ᱤᱫᱤᱭᱮᱫᱟ᱾ ᱢᱟᱱᱮ ᱩᱱᱤ ᱠᱩᱲᱤ ᱜᱤᱫᱽᱨᱟᱹᱣᱟᱜ ᱫᱩᱠ ᱱᱚᱜᱼᱚᱭ ᱱᱤᱛᱚᱜ ᱧᱮᱞ ᱦᱩᱭᱩᱜ ᱠᱟᱱ ᱛᱤᱧᱟᱹ, ᱪᱮᱫ ᱞᱮᱠᱟᱛᱮ ᱪᱤᱠᱟᱹᱭᱮᱱ ᱛᱤᱧᱟᱹ, ᱚᱱᱟᱜᱮ ᱢᱟᱱᱮ ᱤᱧ ᱫᱚᱧ ᱠᱷᱚᱡᱚᱜ ᱠᱟᱱᱟ᱾ ᱦᱚᱞᱟ 5 ᱛᱟᱹᱨᱤᱠᱷ ᱰᱤᱥᱮᱢᱵᱚᱨ ᱪᱟᱸᱫᱳ ᱨᱮᱭᱟᱜ ᱵᱚᱲᱯᱮᱴᱟ ᱨᱳᱰ ᱨᱮ ᱰᱟᱣᱩᱱ ᱴᱟᱣᱩᱱ ᱮᱨᱤᱭᱟ ᱨᱮ ᱢᱤᱫᱴᱮᱱ ᱱᱤᱞᱢᱩᱱᱤ ᱢᱟᱨᱰᱤ ᱧᱩᱛᱩᱢᱟᱱ ᱢᱤᱫᱴᱮᱱ ᱠᱩᱲᱤ ᱵᱚᱫᱨᱤᱱ ᱞᱩᱭᱴᱟᱞ ᱨᱮᱭᱟᱜ ᱜᱷᱟᱨᱚᱸᱡᱽ ᱨᱮ ᱠᱟᱹᱲᱢᱤ ᱦᱤᱥᱟᱹᱵ ᱛᱮ ᱛᱟᱦᱮᱸ ᱠᱟᱱᱟ᱾ ᱩᱱᱤ ᱩᱱᱠᱩᱣᱟᱜ ᱵᱚᱫᱨᱤᱱ ᱞᱩᱭᱴᱟᱞᱟᱜ ᱜᱷᱟᱨᱚᱸᱡᱽ ᱨᱮ 7 ᱥᱮᱨᱢᱟᱭ ᱛᱟᱦᱮᱸ ᱠᱟᱱᱟ᱾ ᱟᱨ ᱚᱱᱟ 7 ᱥᱮᱨᱢᱟ ᱛᱟᱞᱟᱨᱮ ᱟᱹᱰᱤ ᱠᱚᱢ ᱫᱤᱱ ᱜᱮ ᱩᱱᱤ ᱟᱠᱚᱣᱟᱜ ᱜᱷᱟᱨᱚᱸᱡᱽ, ᱚᱠᱟ ᱫᱚ ᱵᱟᱠᱥᱟ ᱡᱮᱞᱟ ᱨᱮᱭᱟᱜ ᱱᱟᱝᱜᱽᱨᱤᱡᱩᱞᱤ ᱨᱮᱭᱟᱜ ᱨᱟᱢᱯᱩᱨ ᱠᱟᱱ, ᱢᱮᱱᱠᱷᱟᱱ ᱟᱭᱟᱜ ᱜᱷᱟᱨᱚᱸᱡᱽ ᱵᱟᱭ ᱪᱟᱞᱟᱣ ᱫᱟᱲᱮᱭᱟᱜ ᱠᱟᱱ ᱛᱟᱦᱮᱱᱟ᱾ ᱟᱨ ᱛᱟᱭᱚᱢ ᱛᱮ ᱦᱚᱞᱟ ᱚᱠᱟᱴᱟᱜ ᱠᱷᱚᱵᱚᱨ ᱵᱟᱰᱟᱭᱮᱱᱟ ᱡᱮ ᱩᱱᱤ ᱫᱚ ᱞᱩᱭᱴᱟᱞᱟᱜ ᱜᱷᱟᱨᱚᱸᱡᱽ ᱚᱲᱟᱜ ᱨᱮ, ᱛᱟᱭᱚᱢ ᱥᱮᱱᱟᱜ ᱢᱤᱫᱴᱮᱱ ᱚᱲᱟᱜ ᱨᱮ ᱥᱮᱸᱜᱮᱞ ᱛᱮ ᱡᱩᱞᱩᱜ ᱠᱟᱱ ᱠᱚ ᱧᱮᱞ ᱠᱮᱫᱮᱭᱟ᱾ ᱟᱨ ᱤᱱᱟᱹ ᱛᱟᱭᱚᱢ ᱫᱚ ᱩᱱᱤ ᱠᱩᱲᱤ ᱫᱚᱭ ᱵᱮᱸᱰᱟᱣ ᱮᱱᱟ᱾ ᱛᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱱᱤᱭᱟᱹ ᱜᱮ ᱠᱟᱛᱷᱟ ᱡᱮ ᱛᱤᱦᱤᱧ ᱟᱥᱟᱢ ᱫᱤᱥᱚᱢ ᱨᱮ ᱟᱵᱚ ᱥᱟᱱᱛᱟᱲ ᱡᱟᱹᱛ ᱨᱮᱱ ᱟᱭᱢᱟ ᱠᱚᱲᱟ ᱠᱩᱲᱤ ᱠᱚ, ᱵᱤᱥᱮᱥ ᱠᱟᱭᱛᱮ ᱠᱩᱲᱤ ᱜᱤᱫᱽᱨᱟᱹ ᱠᱚ ᱚᱱᱠᱟᱱ ᱠᱟᱹᱢᱤ ᱡᱟᱭᱜᱟ ᱨᱮ ᱢᱮᱱᱟᱜ ᱠᱚᱣᱟ, ᱢᱤᱢᱤᱫ ᱢᱤᱢᱤᱫ ᱢᱟᱦᱟᱡᱚᱱ ᱠᱚᱴᱷᱮᱱ, ᱢᱤᱢᱤᱫ ᱢᱤᱢᱤᱫ ᱢᱟᱦᱟᱥᱚᱭ ᱞᱮᱠᱟᱱ ᱦᱚᱲ ᱴᱷᱮᱱ ᱚᱱᱠᱟ ᱢᱮᱱᱟᱜ ᱠᱚᱣᱟ᱾ ᱢᱮᱱᱠᱷᱟᱱ ᱛᱮᱦᱮᱧᱟᱜ ᱚᱠᱟᱴᱟᱜ ᱵᱚᱲᱯᱮᱴᱟ ᱨᱮᱭᱟᱜ ᱜᱷᱚᱴᱚᱱᱟ ᱦᱩᱭᱮᱱ, ᱚᱱᱟ ᱜᱷᱚᱴᱚᱱᱟ ᱫᱚ ᱟᱹᱰᱤ ᱫᱩᱨᱵᱷᱟᱜᱽᱭᱚᱡᱚᱱᱚᱠ ᱦᱩᱭᱱᱟ ᱟᱨ ᱨᱚᱦᱚᱥᱭᱚᱡᱚᱱᱚᱠ ᱦᱩᱭ ᱠᱟᱱᱟ᱾ ᱟᱨ ᱚᱱᱟ ᱠᱷᱟᱹᱛᱤᱨ ᱛᱮ ᱛᱮᱦᱮᱧ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱟᱥᱟᱢ ᱥᱚᱨᱠᱟᱨ ᱡᱮᱦᱮᱛᱩ ᱵᱤᱵᱷᱤᱱᱱᱚ ᱮᱨᱤᱭᱟ ᱨᱮᱭᱟᱜ ᱚᱱᱠᱟ ᱱᱚᱝᱠᱟ ᱠᱟᱹᱲᱢᱤ ᱜᱤᱫᱽᱨᱟᱹ ᱠᱚ ᱜᱚᱡ ᱟᱠᱟᱱ ᱚᱱᱠᱟᱱᱟᱜ ᱜᱷᱚᱴᱚᱱᱟ ᱨᱮᱭᱟᱜ ᱩᱪᱪᱚ ᱯᱚᱨᱡᱟᱭ ᱨᱮᱭᱟᱜ ᱛᱚᱫᱚᱱᱛᱚᱭ ᱮᱢ ᱠᱟᱱ, ᱱᱤᱭᱟᱹ ᱚᱠᱛᱮ ᱨᱮ ᱟᱞᱮ ᱟᱥᱟᱢ ᱥᱚᱨᱠᱟᱨ ᱴᱷᱮᱱ ᱟᱨ ᱵᱚᱨᱯᱮᱴᱟ ᱡᱤᱞᱟ ᱨᱮᱱ ᱡᱤᱞᱟ ᱯᱨᱚᱥᱟᱥᱚᱱᱤᱠ ᱵᱤᱠᱷᱚᱭᱟ ᱴᱷᱮᱱ, ᱰᱤᱥᱤ ᱟᱨ ᱮᱥᱯᱤ ᱴᱷᱮᱱ ᱱᱚᱣᱟ ᱫᱟᱹᱵᱤ ᱞᱮ ᱫᱚᱦᱚᱭᱮᱫ ᱠᱟᱱᱟ, ᱡᱮᱢᱚᱱ ᱱᱚᱣᱟ ᱨᱮᱭᱟᱜ ᱱᱤᱞᱢᱩᱱᱤ ᱢᱟᱨᱰᱤᱭᱟᱜ ᱚᱠᱟᱴᱟᱜ ᱜᱚᱡᱚᱜ ᱦᱩᱭᱮᱱ, ᱵᱮᱸᱰᱟᱣ ᱦᱩᱭᱮᱱ, ᱱᱚᱣᱟ ᱨᱮᱭᱟᱜ ᱡᱮᱢᱚᱱ ᱩᱪᱤᱛ ᱛᱚᱫᱚᱱᱛᱚ ᱦᱩᱭᱩᱜ ᱟᱨ ᱱᱚᱣᱟ ᱩᱪᱤᱛ ᱛᱚᱫᱚᱱᱛᱚ ᱥᱮᱫ ᱞᱮᱠᱟᱛᱮ ᱩᱥᱟᱹᱨᱟ ᱛᱮ ᱡᱮᱢᱚᱱ ᱚᱠᱚᱭ ᱠᱚ ᱫᱳᱥᱤ ᱠᱟᱱ, ᱩᱱᱠᱩ ᱫᱳᱥᱤ ᱥᱟᱵ ᱠᱟᱛᱮ ᱩᱱᱠᱩᱣᱟᱜ ᱩᱯᱚᱡᱩᱠᱛᱚ ᱥᱟᱥᱛᱤ ᱡᱮᱢᱚᱱ ᱠᱚ ᱧᱟᱢ᱾ ᱟᱨ ᱤᱱᱟᱹ ᱥᱟᱶ ᱥᱟᱶᱛᱮ ᱱᱤᱞᱢᱩᱱᱤ ᱢᱟᱨᱰᱤᱭᱟᱜ ᱜᱷᱟᱨᱚᱸᱡᱽ ᱨᱮᱱ ᱡᱮᱢᱚᱱ ᱠᱷᱚᱛᱤᱯᱩᱨᱚᱱ ᱠᱚ ᱧᱟᱢ ᱟᱨ ᱩᱱᱠᱩ ᱚᱱᱟ ᱜᱷᱟᱨᱚᱸᱡᱽ ᱨᱮ ᱪᱤᱠᱟᱹᱛᱮ ᱚᱱᱠᱟᱱᱟᱜ ᱦᱩᱭ ᱫᱟᱲᱮᱭᱟᱫᱟ, ᱱᱚᱣᱟ ᱯᱨᱚᱛᱤ ᱦᱚᱸ ᱡᱮᱢᱚᱱ ᱯᱨᱚᱥᱟᱥᱚᱱ, ᱰᱤᱥᱤ ᱟᱨ ᱮᱥᱯᱤ ᱛᱚᱫᱚᱱᱛᱚ ᱪᱟᱞᱟᱣ ᱠᱟᱛᱮ ᱩᱱᱠᱩ ᱜᱷᱟᱨᱚᱸᱡᱽ ᱨᱮᱱ ᱦᱚᱸ ᱡᱮᱢᱚᱱ ᱚᱱᱟ ᱵᱤᱪᱟᱹᱨ ᱨᱮᱭᱟᱜ ᱟᱣᱛᱟ ᱨᱮ ᱡᱮᱢᱚᱱ ᱠᱚ ᱟᱹᱜᱩ ᱠᱚ᱾ ᱟᱨ ᱤᱱᱟᱹ ᱥᱟᱶ ᱥᱟᱶᱛᱮ ᱡᱩᱫᱤ ᱱᱚᱣᱟ ᱛᱚᱫᱚᱱᱛᱚ ᱩᱥᱟᱹᱨᱟ ᱵᱟᱝ ᱠᱷᱤᱯᱨᱚᱛᱚᱨ ᱦᱩᱭᱩᱜᱼᱟ, ᱠᱷᱚᱛᱤᱯᱩᱨᱚᱱ ᱵᱟᱠᱚ ᱧᱟᱢᱟ, ᱟᱨ ᱚᱠᱚᱭ ᱫᱩᱠᱷᱤ ᱠᱟᱱ ᱠᱚ ᱩᱱᱠᱩ ᱡᱩᱫᱤ ᱵᱟᱠᱚ ᱮᱨᱮᱥᱴ ᱠᱚᱣᱟ, ᱚᱱᱠᱟ ᱠᱷᱟᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱟᱨ ᱟᱹᱫᱤᱵᱟᱹᱥᱤ ᱯᱟᱹᱴᱷᱩᱣᱟᱹ ᱥᱟᱶᱛᱟ, ᱟᱥᱟ ᱟᱨ ᱟᱥᱩ ᱵᱟᱱᱟᱨ ᱢᱤᱞᱟᱹᱣ ᱠᱟᱛᱮ ᱵᱚᱲᱯᱮᱴᱟ ᱨᱮᱱ ᱰᱤᱥᱤᱭᱟᱜ ᱚᱠᱟᱴᱟᱜ ᱠᱟᱨᱡᱟᱞᱚᱭ ᱢᱮᱱᱟᱜ, ᱚᱸᱰᱮ ᱫᱷᱚᱨᱱᱟ ᱠᱟᱨᱡᱚᱥᱩᱪᱤ ᱦᱟᱛᱟᱣ ᱨᱮᱭᱟᱜ ᱵᱟᱫᱽᱫᱷᱚᱜᱼᱟ᱾ ᱥᱟᱶᱛᱟ ᱥᱩᱥᱟᱹᱨ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱥᱟᱱᱛᱟᱲ ᱛᱤᱨᱞᱟᱹ ᱠᱚ ᱞᱟᱡ ᱫᱟᱠᱟ ᱡᱚᱜᱟᱲ ᱞᱟᱹᱜᱤᱫ ᱛᱮ ᱵᱷᱮᱜᱟᱨ ᱵᱷᱮᱜᱟᱨ ᱦᱚᱱᱚᱛ ᱯᱚᱱᱚᱛ ᱨᱮᱠᱚ ᱪᱟᱞᱟᱜ ᱠᱟᱱᱟ ᱟᱨ ᱦᱚᱸᱜᱼᱚᱭ ᱱᱚᱝᱠᱟ ᱵᱮᱵᱟᱹᱲᱤᱡ ᱜᱷᱚᱴᱚᱱ ᱦᱚᱸ ᱦᱩᱭᱩᱜ ᱠᱟᱱᱟ᱾ ᱚᱱᱟᱛᱮ ᱥᱟᱶᱛᱟ ᱥᱩᱥᱟᱹᱨ ᱦᱚᱲ ᱠᱚᱫᱚ ᱥᱟᱱᱛᱟᱲ ᱛᱤᱨᱞᱟᱹ ᱦᱚᱸᱠᱚ ᱥᱚᱱᱛᱚᱨᱮᱫ ᱠᱚᱣᱟ᱾ ᱟᱨ ᱪᱮᱫᱟᱜ ᱩᱱᱤ ᱛᱤᱨᱞᱟᱹ ᱚᱱᱟ ᱜᱷᱟᱨᱚᱸᱡᱽ ᱠᱷᱚᱱ ᱚᱲᱟᱜ ᱵᱟᱝ ᱠᱚ ᱥᱮᱱ ᱦᱚᱪᱚᱣᱟᱭ ᱠᱟᱱ ᱛᱟᱦᱮᱸᱫ, ᱚᱱᱟ ᱠᱷᱟᱹᱛᱤᱨ ᱛᱮ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱮᱱ ᱠᱟᱹᱢᱤᱭᱟᱹᱨ ᱠᱚᱫᱚ ᱠᱚ ᱛᱩᱱᱠᱷᱤ ᱛᱚᱞᱟᱥᱮᱫ ᱠᱟᱱᱟ ᱟᱨ ᱡᱟᱦᱟᱸᱭ ᱚᱱᱟ ᱨᱮᱱ ᱫᱩᱥᱤᱫᱟᱨ ᱠᱟᱱᱟ ᱠᱚ, ᱩᱱᱠᱩ ᱡᱟᱛᱮ ᱠᱚ ᱮᱨᱮᱥᱴ ᱠᱚᱢᱟ, ᱚᱱᱟ ᱠᱟᱛᱷᱟ ᱦᱚᱸ ᱯᱩᱞᱤᱥ ᱯᱨᱚᱥᱟᱥᱚᱱ ᱴᱷᱮᱱ ᱠᱚ ᱥᱚᱫᱚᱨ ᱟᱠᱟᱫᱟ᱾ ᱯᱩᱞᱤᱥ ᱯᱨᱚᱥᱟᱥᱚᱱ ᱫᱚ ᱩᱱᱤ ᱛᱤᱨᱞᱟᱹᱣᱟᱜ ᱜᱚᱡ ᱦᱚᱲᱢᱚ ᱵᱟᱨᱯᱮᱴᱟ ᱢᱮᱰᱤᱠᱮᱞ ᱠᱚᱞᱮᱡᱽ ᱦᱚᱥᱯᱤᱴᱟᱞ ᱛᱮᱠᱚ ᱵᱷᱮᱡᱟ ᱞᱮᱫ ᱛᱟᱦᱮᱸᱫ ᱯᱳᱥᱴᱢᱚᱨᱴᱚᱢ ᱞᱟᱹᱜᱤᱫ ᱛᱮ᱾ ᱤᱱᱟᱹ ᱛᱟᱭᱱᱚᱢ ᱜᱷᱟᱨᱚᱸᱡᱽ ᱨᱮᱱ ᱦᱚᱲ ᱩᱱᱤ ᱛᱤᱨᱞᱟᱹᱣᱟᱜ ᱜᱚᱡ ᱦᱚᱲᱢᱚ ᱠᱚ ᱪᱟᱞ ᱟᱠᱟᱫ ᱠᱚᱣᱟ᱾ ᱵᱟᱨᱯᱮᱴᱟ ᱠᱷᱚᱱ ᱥᱤᱵᱞᱟᱞ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱤᱨᱟᱹᱣ ᱛᱟᱭᱚᱢ ᱟᱨᱦᱚᱸ ᱢᱤᱫ ᱫᱷᱟᱣ ᱥᱟᱱᱟᱢ ᱠᱚᱜᱮ ᱫᱚᱦᱲᱟ ᱛᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱵᱟᱹᱲᱛᱤ ᱠᱷᱚᱵᱚᱨ ᱠᱚ᱾ ᱟᱥᱟᱢ ᱯᱚᱱᱚᱛ ᱨᱮ 1996 ᱥᱟᱹᱦᱤᱛ ᱨᱮ ᱵᱚᱰᱚ ᱟᱨ ᱟᱹᱫᱤᱵᱟᱹᱥᱤ ᱛᱟᱞᱟᱨᱮ ᱦᱩᱭ ᱞᱮᱱᱟ ᱞᱟᱹᱲᱦᱟᱹᱭ, ᱟᱨ ᱡᱟᱦᱟᱸ ᱠᱷᱟᱹᱛᱤᱨ ᱛᱮ ᱟᱭᱢᱟ ᱟᱹᱫᱤᱵᱟᱹᱥᱤ ᱦᱚᱲ ᱜᱮ ᱟᱯᱱᱟᱨᱟᱜ ᱡᱤᱣᱤ ᱡᱟᱹᱛᱤ ᱵᱟᱧᱪᱟᱣ ᱞᱟᱹᱜᱤᱫ ᱛᱮ ᱟᱯᱱᱟᱨᱟᱜ ᱦᱟᱥᱟ ᱵᱷᱤᱴᱟᱹ, ᱚᱲᱟᱜ ᱫᱩᱣᱟᱹᱨ ᱠᱚ ᱧᱤᱨ ᱵᱟᱹᱜᱤᱭᱟᱜ ᱛᱟᱦᱮᱸᱫ, ᱟᱨ ᱡᱟᱦᱟᱸ ᱠᱷᱟᱹᱛᱤᱨ ᱩᱱᱠᱩ ᱟᱹᱫᱤᱵᱟᱹᱥᱤ ᱠᱚ ᱱᱤᱛ ᱟᱹᱰᱤ ᱱᱤᱫᱷᱟᱹᱱ ᱱᱟᱪᱟᱨ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱩᱱᱠᱩ ᱴᱷᱮᱱ ᱛᱟᱦᱮᱱ ᱞᱟᱹᱜᱤᱫ ᱚᱲᱟᱜ ᱵᱟᱹᱱᱩᱜ ᱟᱠᱟᱫᱟ, ᱡᱟᱦᱟᱸ ᱠᱷᱟᱹᱛᱤᱨ ᱵᱤᱨ ᱵᱩᱨᱩ ᱠᱚᱨᱮ ᱩᱱᱠᱩ ᱵᱤᱨ ᱵᱩᱨᱩ ᱡᱟᱯᱟᱜ ᱠᱚᱨᱮ ᱜᱮ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ᱾ ᱟᱨ ᱚᱱᱟ ᱠᱷᱟᱹᱛᱤᱨ ᱛᱮ ᱩᱱᱠᱩ ᱟᱹᱫᱤᱵᱟᱹᱥᱤ ᱠᱚ ᱫᱟᱹᱵᱤ ᱟᱠᱟᱫᱟ ᱡᱟᱛᱮ ᱥᱚᱨᱠᱟᱨ ᱟᱹᱫᱤᱵᱟᱹᱥᱤ ᱠᱚᱣᱟᱜ ᱦᱟᱥᱟ ᱨᱩᱣᱟᱹᱲ ᱠᱟᱜ ᱢᱟᱭ ᱢᱮᱱᱛᱮ᱾ ᱱᱚᱜᱼᱚᱭ ᱨᱟᱡᱽ ᱦᱟᱥᱟ ᱨᱮ ᱢᱮᱱᱟᱜ ᱞᱮᱭᱟ᱾ ᱛᱤᱥ ᱠᱷᱚᱱ? ᱦᱩᱭᱩᱜ ᱠᱟᱱᱟ ᱱᱚᱜᱼᱚᱭ, ᱮᱱᱟ ᱛᱤᱱᱟᱹᱜ ᱤᱧ ᱨᱚᱲ ᱞᱮᱫᱟ? 96 ᱥᱟᱞ ᱨᱮ ᱠᱚ ᱞᱟᱜᱟ ᱠᱮᱫ ᱞᱮ, ᱦᱟᱥᱟ ᱠᱚ ᱨᱮᱡ ᱠᱮᱫ ᱞᱮᱭᱟ ᱢᱤᱪᱚᱜ ᱠᱚ᱾ ᱛᱤᱱᱟᱹᱜ ᱵᱤᱜᱷᱟᱹ ᱜᱟᱱ? ᱦᱩᱭᱩᱜᱼᱟ 15 ᱵᱤᱜᱷᱟᱹ, 15-16 ᱵᱤᱜᱷᱟᱹ ᱛᱟᱦᱮᱸ ᱠᱟᱱᱟ᱾ ᱟᱫᱚ 15 ᱵᱤᱜᱷᱟᱹ ᱨᱮᱭᱟᱜ ᱠᱷᱟᱡᱽᱱᱟ ᱮᱢᱚᱜ ᱠᱟᱱ ᱛᱟᱦᱮᱱᱟ᱾ ᱚᱱᱟ ᱤᱭᱟᱹᱛᱮ ᱱᱤᱛᱚᱜ ᱫᱚ ᱟᱹᱰᱤ ᱢᱩᱥᱠᱤᱞ ᱜᱮᱭᱟᱞᱮ ᱮᱱᱛᱮᱫ᱾ ᱱᱤᱛᱚᱜ ᱵᱟᱯᱮ ᱮᱢ ᱮᱫᱟ? ᱱᱤᱛᱚᱜ ᱫᱚ ᱵᱟᱞᱮ ᱮᱢ ᱫᱟᱲᱮᱭᱟᱜ ᱠᱟᱱᱟ᱾ ᱪᱤᱠᱟᱹᱛᱮ? ᱠᱷᱟᱡᱽᱱᱟ ᱨᱚᱥᱤᱫ ᱫᱚ ᱢᱮᱱᱟᱜ ᱛᱟᱞᱮ ᱜᱮᱭᱟ, ᱵᱟᱞᱮ ᱮᱢ ᱫᱟᱲᱮᱭᱟᱜ ᱠᱟᱱᱟ᱾ ᱢᱚᱱᱰᱚᱞ ᱦᱚᱸ ᱵᱟᱭ ᱫᱩᱲᱩᱵᱚᱜ ᱠᱟᱱᱟ᱾ ᱫᱟᱹᱲ ᱫᱟᱭ, ᱦᱚᱲ ᱧᱮᱞ ᱛᱮᱢᱟᱭ ᱫᱟᱹᱲᱮᱫ ᱠᱟᱱ᱾ ᱩᱱᱤ ᱞᱟᱹᱭᱮᱫ ᱠᱟᱱᱟ ᱵᱟᱝᱢᱟ ᱞᱟᱞ ᱠᱟᱹᱞᱤ ᱠᱮᱫᱟ ᱠᱚ ᱦᱟᱸᱰᱮ᱾ ᱞᱟᱞ ᱠᱟᱹᱞᱤ ᱠᱮᱫᱟ ᱠᱚ᱾ ᱪᱮᱫ ᱠᱷᱟᱹᱛᱤᱨ ᱛᱮ? ᱚᱱᱮ ᱦᱟᱥᱟ ᱵᱟᱠᱚ ᱮᱢᱚᱜᱼᱟ ᱢᱮᱱ ᱠᱷᱟᱹᱛᱤᱨ ᱛᱮ᱾ ᱦᱟᱥᱟ ᱫᱚ ᱟᱯᱮᱭᱟᱜ ᱛᱟᱦᱮᱸ ᱠᱟᱱᱟ? ᱟᱞᱮᱭᱟᱜ ᱦᱟᱥᱟ ᱠᱟᱱᱟ᱾ ᱟᱨ ᱱᱤᱛᱚᱜ ᱱᱚᱰᱮ ᱫᱚ ᱚᱠᱚᱭᱟᱜ ᱦᱟᱥᱟ ᱨᱮ ᱢᱮᱱᱟᱜ ᱯᱮᱭᱟ? ᱱᱤᱛᱚᱜ ᱫᱚ ᱨᱟᱡᱽ ᱦᱟᱥᱟ ᱨᱮ ᱢᱮᱱᱟᱜ ᱞᱮᱭᱟ᱾ ᱛᱤᱱᱟᱹᱜ ᱫᱤᱱ ᱯᱮ ᱛᱟᱦᱮᱱᱟ? ᱦᱩᱭ ᱱᱟᱞᱮ ᱱᱚᱰᱮ ᱯᱟᱥᱮᱡ ᱵᱚᱨᱛᱚᱢᱟᱱ 10-15 ᱥᱟᱞ ᱜᱟᱱ᱾ ᱟᱫᱚ ᱱᱚᱰᱮ ᱡᱟᱭᱡᱩᱜᱽ ᱯᱮ ᱛᱟᱦᱮᱱᱟ? ᱡᱟᱭᱡᱩᱜᱽ ᱫᱚ ᱵᱟᱞᱮ ᱛᱟᱦᱮᱸ ᱫᱟᱲᱮᱭᱟᱜ ᱠᱟᱱᱟ ᱱᱚᱰᱮ ᱫᱚ᱾ ᱚᱠᱟ ᱨᱟᱡᱽ ᱦᱟᱥᱟ ᱨᱮᱫᱚ ᱱᱟᱥᱮᱭᱟᱜ ᱵᱟᱹᱲᱤᱡ ᱞᱮᱱᱠᱷᱟᱱ ᱠᱚ ᱞᱟᱜᱟᱣᱟ᱾ ᱢᱟᱹᱲᱤᱯᱚᱰᱟ ᱨᱮ ᱦᱮᱱᱟᱜ ᱞᱮᱭᱟ᱾ ᱪᱮᱫ ᱞᱮᱠᱟᱛᱮ ᱦᱮᱱᱟᱜ ᱯᱮᱭᱟ? ᱪᱮᱫ ᱞᱮᱠᱟᱛᱮ ᱦᱮᱱᱟᱜ ᱞᱮᱭᱟ? ᱢᱤᱪᱩ ᱠᱚ ᱮᱥᱮᱫ ᱪᱟᱵᱟ ᱠᱮᱫ ᱛᱟᱞᱮᱭᱟ ᱦᱟᱥᱟ᱾ 1300 ᱴᱟᱠᱟ ᱵᱚᱱᱫᱷᱚᱠ ᱧᱩᱛᱩᱢ ᱛᱤᱧ ᱡᱚᱢ ᱞᱮᱫᱟ᱾ ᱛᱚᱵᱮ ᱟᱞᱮᱭᱟᱜ ᱠᱷᱟᱡᱽᱱᱟ ᱨᱚᱥᱤᱫ ᱠᱚ ᱪᱮᱫ ᱛᱮᱫ ᱠᱚ ᱟᱠᱚ ᱵᱷᱤᱛᱨᱤ ᱛᱮᱠᱚ ᱧᱟᱢ ᱩᱰᱩᱠ ᱠᱮᱫᱟ, ᱥᱤᱫᱽᱞᱤ ᱠᱚ ᱪᱟᱞᱟᱣ ᱮᱱᱟ᱾ ᱚᱸᱰᱮ ᱦᱚᱸ ᱤᱧᱟᱹᱜ ᱧᱩᱛᱩᱢ ᱛᱮᱠᱚ ᱠᱟᱴᱟᱣ ᱠᱮᱫᱟ, ᱞᱟᱞ ᱠᱟᱹᱞᱤ ᱠᱤᱫᱤᱧ ᱠᱚ᱾ ᱤᱱᱟᱹ ᱠᱟᱛᱮ ᱥᱮᱱᱴᱨᱟᱞ ᱠᱚᱢᱤᱴᱤ ᱞᱮ ᱡᱟᱨᱣᱟᱭᱮᱱᱟ᱾ ᱥᱮᱱᱴᱨᱟᱞ ᱠᱚᱢᱤᱴᱤ ᱡᱟᱨᱣᱟ ᱠᱟᱛᱮ ᱠᱚ ᱢᱮᱱ ᱠᱮᱫᱟ, "6000 ᱴᱟᱠᱟ ᱞᱮ ᱮᱢᱟᱢᱟ᱾" ᱤᱧ ᱢᱮᱛᱟᱜ ᱠᱚᱣᱟ, "ᱤᱧ ᱫᱚ ᱵᱚᱱᱫᱷᱚᱠ ᱠᱟᱹᱫᱟᱹᱧ, ᱵᱟᱹᱧ ᱡᱚᱢᱟ ᱟᱨ 6000 ᱴᱟᱠᱟ ᱦᱚᱸ ᱵᱟᱝ ᱞᱟᱜᱟᱣ ᱤᱧᱟᱹ", ᱚᱱᱠᱟᱧ ᱢᱮᱛᱟᱜ ᱠᱚᱣᱟ ᱨᱟᱡᱽᱡᱚ ᱚᱸᱰᱮ᱾ ᱪᱮᱫ ᱠᱷᱟᱹᱛᱤᱨ ᱛᱮ ᱱᱚᱣᱟ ᱦᱟᱥᱟ ᱫᱚᱯᱮ ᱧᱤᱨ ᱵᱟᱹᱜᱤᱭᱟᱜ ᱛᱟᱦᱮᱱᱟ? ᱚᱱᱮ ᱠᱷᱟᱹᱛᱤᱨ ᱢᱟᱱᱮ ᱫᱚ ᱞᱟᱦᱟ ᱛᱮᱵᱚ ᱜᱚᱱᱰᱚᱜᱳᱞ ᱠᱮᱫᱟ, ᱜᱚᱱᱰᱚᱜᱳᱞ ᱠᱟᱛᱮ ᱠᱚ ᱫᱟᱹᱲ ᱠᱮᱫᱟ, ᱛᱟᱨᱯᱚᱨᱮ ᱜᱚᱡ ᱦᱚᱪᱚᱭᱮᱱᱟᱞᱮ ᱚᱸᱰᱮ ᱦᱚᱸ᱾ ᱵᱟᱨ ᱦᱚᱲ ᱠᱚ ᱜᱚᱡ ᱠᱮᱫ ᱠᱤᱱᱟ᱾ ᱜᱚᱱᱰᱚᱜᱳᱞ ᱦᱩᱭ ᱞᱮᱱᱟ? ᱤᱧ ᱚᱱᱟ ᱵᱟᱹᱧ ᱵᱟᱰᱟᱭ, ᱪᱮᱫ ᱞᱮᱠᱟ ᱥᱮ ᱪᱮᱫ ᱞᱮᱠᱟ ᱵᱟᱹᱵᱩ, ᱤᱧ ᱦᱚᱸ ᱵᱟᱹᱧ ᱵᱟᱰᱟᱭ᱾ ᱦᱤᱡᱩᱜ ᱢᱮ᱾ ᱚᱱᱮ ᱫᱟᱹᱲ ᱠᱮᱫ ᱵᱚᱱ ᱢᱟ ᱢᱚᱪᱚᱜ ᱜᱚᱱᱰᱚᱜᱳᱞ ᱥᱚᱢᱚᱭ ᱨᱮ ᱠᱷᱮᱫᱟ ᱠᱷᱮᱫᱤ ᱦᱩᱭᱱᱟ᱾ ᱟᱨ ᱟᱞᱮ ᱴᱚᱞᱟ ᱨᱮᱱ ᱦᱚᱸ ᱢᱟᱹᱡᱷᱤ ᱦᱟᱲᱟᱢ ᱦᱚᱸᱠᱚ ᱜᱚᱡ ᱠᱮᱫᱮᱭᱟ, ᱯᱨᱮᱥᱤᱰᱮᱱᱴ ᱦᱚᱸᱠᱚ ᱜᱚᱡ ᱠᱮᱫᱮᱭᱟ᱾ ᱤᱱᱟᱹ ᱥᱚᱢᱚᱭ ᱨᱮᱞᱮ ᱫᱟᱹᱲ ᱠᱮᱫᱟ ᱥᱤᱫᱽᱞᱤ᱾ ᱥᱤᱫᱽᱞᱤ ᱠᱷᱚᱡ ᱫᱚ ᱠᱷᱟᱡᱽᱱᱟ ᱞᱮ ᱮᱢᱮᱫ ᱛᱟᱦᱮᱱᱟ᱾ ᱚᱸᱰᱮ ᱦᱚᱸ ᱢᱚᱱᱰᱚᱞ ᱞᱮ ᱫᱟᱹᱲᱟᱭ, ᱪᱤᱠᱟᱹᱭᱟ, ᱱᱚᱛᱮ ᱴᱮᱵᱩᱞ ᱠᱚᱧ ᱫᱟᱞ ᱞᱮᱫᱟ᱾ ᱱᱚᱜᱼᱚᱭ ᱛᱤᱧ ᱠᱷᱟᱡᱽᱱᱟ ᱨᱚᱥᱤᱫ ᱢᱮᱱᱟᱜ ᱛᱤᱧ ᱜᱮᱭᱟ᱾ ᱠᱷᱟᱡᱽᱱᱟ ᱨᱚᱥᱤᱫ ᱢᱮᱱᱟᱜ ᱛᱤᱧ, ᱠᱷᱟᱡᱽᱱᱟ ᱫᱚ ᱞᱟᱦᱟ ᱫᱚᱧ ᱮᱢ ᱞᱮᱫ ᱜᱮᱭᱟ, ᱛᱟᱭᱚᱢ ᱢᱤᱪᱚᱜ ᱠᱚ ᱫᱟᱹᱲ ᱵᱟᱲᱟᱭᱟ ᱠᱷᱟᱡᱽᱱᱟ ᱦᱚᱸ᱾ ᱛᱤᱱᱟᱹᱜ ᱠᱟᱛᱮᱢ ᱮᱢᱮᱫ ᱠᱟᱱ ᱛᱟᱦᱮᱱᱟ ᱠᱷᱟᱡᱽᱱᱟ ᱫᱚ? ᱠᱷᱟᱡᱽᱱᱟᱧ ᱮᱢ ᱛᱟᱦᱮᱸ 300᱾ ᱵᱚᱪᱷᱚᱨ ᱨᱮ? 300ᱧ ᱮᱢᱮᱫ ᱛᱟᱦᱮᱱᱟ᱾ ᱟᱫᱚ ᱛᱟᱭᱚᱢ ᱛᱮᱫᱚ ᱵᱚᱠᱮᱭᱟ ᱛᱟᱦᱮᱸ ᱛᱤᱧ, ᱚᱱᱟ ᱢᱤᱫ ᱫᱩᱲᱩᱵ ᱨᱮ 1300ᱧ ᱮᱢ ᱠᱮᱫᱟ᱾ 1300 ᱮᱢ ᱠᱟᱛᱮ ᱱᱚᱜᱼᱚᱭ ᱠᱷᱟᱡᱽᱱᱟ ᱨᱚᱥᱤᱫ ᱤᱧ ᱩᱰᱩᱠ ᱠᱮᱫᱟ, ᱫᱟᱹᱲ ᱠᱟᱛᱮ᱾ ᱮᱱᱛᱮ ᱫᱚ ᱵᱟᱝ ᱫᱚᱠᱚ ᱞᱟᱞ ᱠᱟᱹᱞᱤ ᱠᱤᱫᱤᱧᱟ ᱦᱟᱸᱰᱮ ᱦᱚᱸ᱾ ᱮᱱᱛᱮ ᱦᱚᱸ ᱦᱟᱥᱟ ᱵᱟᱢ ᱧᱟᱢ ᱠᱟᱫᱟ? ᱮᱱᱛᱮ ᱦᱚᱸ ᱦᱟᱥᱟ ᱵᱟᱹᱧ ᱧᱟᱢ ᱠᱟᱫᱟ᱾ ᱜᱟᱹᱭ ᱰᱟᱝᱨᱟ ᱛᱟᱦᱮᱸ ᱠᱚ, ᱡᱟ ᱜᱮᱠᱚ ᱛᱟᱦᱮᱸ ᱠᱟᱱ ᱛᱤᱧᱟᱹ, ᱩᱱᱠᱩᱧ ᱟᱹᱠᱷᱨᱤᱧ ᱵᱟᱲᱟ ᱠᱟᱛᱮ ᱚᱱᱟ ᱦᱟᱥᱟ ᱫᱚᱢ ᱠᱟᱛᱮ ᱤᱧ ᱩᱰᱩᱠ ᱞᱮᱫᱟ ᱢᱮᱱᱛᱮ, ᱢᱮᱱᱠᱷᱟᱱ ᱮᱱᱦᱚᱸ ᱦᱟᱥᱟ ᱵᱟᱹᱧ ᱧᱟᱢ ᱞᱮᱫᱟ᱾ ᱱᱤᱛᱚᱜ ᱜᱚᱨᱢᱮᱱᱴ ᱪᱮᱫ ᱮ ᱢᱤᱛᱟᱹᱧ ᱠᱟᱱᱟ, ᱱᱤᱛᱚᱜ ᱧᱟᱢ ᱡᱟᱹᱨᱩᱲᱤᱧᱟᱹ᱾ ᱤᱧ ᱫᱚ ᱱᱤᱛᱚᱜ ᱜᱤᱫᱽᱨᱟᱹ ᱟᱹᱰᱤ ᱦᱟᱞᱟᱠ ᱢᱮᱱᱟᱜ ᱠᱚᱛᱤᱧᱟ, ᱥᱚᱥᱟᱱ ᱨᱮ ᱢᱤᱱᱟᱹᱧᱟ, ᱢᱟᱹᱲᱤᱯᱚᱰᱟ ᱨᱮ ᱦᱤᱱᱟᱹᱧᱟ, ᱮᱠᱫᱚᱢ ᱢᱟᱹᱲᱤᱯᱚᱰᱟ ᱢᱮᱱᱟᱜᱼᱟ ᱱᱚᱰᱮ, ᱯᱷᱮᱰ ᱯᱷᱮᱰ ᱛᱮ ᱢᱟᱹᱲᱤᱯᱚᱰᱟ᱾ ᱟᱹᱫᱤᱢ ᱠᱚᱣᱟᱜ ᱛᱟᱦᱮᱱ ᱨᱮᱱᱟᱜ ᱴᱷᱤᱠ ᱴᱷᱤᱠᱟᱹᱱ ᱵᱟᱹᱱᱩᱜ ᱟᱠᱟᱫᱟ᱾ ᱢᱮᱱᱠᱷᱟᱱ ᱚᱱᱠᱟᱜᱮ ᱢᱤᱫᱴᱟᱝ ᱢᱩᱦᱤᱢ ᱵᱮᱲᱟ ᱨᱮᱜᱮ ᱦᱟᱹᱛᱤᱭᱟᱜ ᱩᱛᱯᱟᱛ ᱧᱮᱞ ᱧᱟᱢ ᱮᱱᱟ᱾ ᱢᱮᱱᱫᱚ ᱦᱟᱹᱛᱤᱭᱟᱜ ᱩᱛᱯᱟᱛ ᱛᱮ ᱟᱹᱫᱤᱢ ᱠᱚᱣᱟᱜ ᱚᱲᱟᱜ ᱠᱚ ᱨᱟᱹᱯᱩᱫ ᱠᱮᱫᱟ᱾ ᱟᱨ ᱱᱚᱣᱟ ᱜᱷᱚᱴᱚᱱ ᱫᱚ ᱟᱥᱟᱢ ᱯᱚᱱᱚᱛ ᱪᱤᱨᱟᱝ ᱡᱮᱞᱟ ᱨᱮᱱᱟᱜ ᱢᱳᱦᱚᱱᱯᱩᱨ ᱟᱹᱛᱩ ᱨᱮ ᱦᱩᱭ ᱟᱠᱟᱱᱟ᱾ ᱵᱟᱰᱟᱭ ᱧᱟᱢ ᱟᱠᱟᱱᱟ ᱡᱮ ᱵᱟᱝᱢᱟ ᱛᱷᱟᱹᱱᱤᱛ ᱦᱚᱲ ᱠᱚ ᱯᱷᱚᱨᱮᱥᱴ ᱟᱹᱢᱟᱹᱞᱤᱭᱟᱹ ᱴᱷᱮᱱ ᱠᱚ ᱱᱟᱹᱞᱤᱥ ᱟᱠᱟᱫᱟ, ᱢᱮᱱᱠᱷᱟᱱ ᱮᱱᱛᱮ ᱨᱮᱦᱚᱸ ᱥᱚᱨᱠᱟᱨ ᱯᱟᱦᱴᱟ ᱥᱮᱫ ᱠᱷᱚᱱ ᱪᱮᱫ ᱦᱚᱸ ᱵᱚᱱᱫᱮᱡ ᱵᱟᱝ ᱠᱚ ᱦᱟᱛᱟᱣ ᱟᱠᱟᱫᱟ᱾ ᱟᱨ ᱚᱱᱟ ᱤᱫᱤ ᱠᱟᱛᱮ ᱜᱮ ᱥᱮ ᱚᱱᱟ ᱵᱟᱵᱚᱛ ᱛᱮᱜᱮ ᱛᱷᱟᱹᱱᱤᱛ ᱦᱚᱲ ᱠᱚ ᱟᱠᱚᱣᱟᱜ ᱨᱟᱹᱜᱤ ᱠᱚ ᱥᱚᱫᱚᱨ ᱟᱠᱟᱫᱟ᱾ ᱦᱟᱲᱟᱢ ᱜᱟᱰᱟ ᱠᱚ ᱦᱮᱡ ᱞᱮᱱᱟ, ᱦᱟᱲᱟᱢ ᱜᱟᱰᱟ ᱠᱚ ᱨᱟᱹᱯᱩᱫ ᱠᱟᱫᱟ᱾ ᱦᱮᱡ ᱞᱮᱱᱟ ᱠᱚ ᱚᱱᱠᱟ ᱯᱩᱱᱭᱟ ᱜᱟᱱ ᱠᱚ ᱦᱮᱡᱼᱟ᱾ ᱯᱩᱱᱭᱟ ᱜᱟᱱ ᱠᱚ ᱦᱮᱡ ᱞᱮᱱᱟ᱾ ᱛᱤᱱᱟᱹᱜ ᱜᱟᱱ ᱥᱚᱢᱚᱭ? ᱥᱚᱢᱚᱭ ᱤᱱᱠᱟᱹ 10ᱴᱟ, 11ᱴᱟ ᱜᱟᱱ ᱛᱟᱦᱮᱸ ᱠᱟᱱᱟ ᱪᱮᱛᱟ᱾ 11ᱴᱟ ᱜᱟᱱ ᱥᱚᱢᱚᱭ ᱠᱚ ᱦᱮᱡᱼᱟ᱾ ᱫᱤᱱ ᱨᱮ? ᱧᱤᱫᱟᱹ, ᱧᱤᱫᱟᱹ᱾ ᱪᱮᱫ ᱞᱮᱠᱟ ᱛᱮᱠᱚ ᱞᱟᱜᱟ ᱠᱮᱫ ᱠᱚᱣᱟ ᱟᱫᱚ? ᱞᱟᱜᱟ ᱫᱚ ᱢᱟᱱᱮ ᱚᱠᱟ ᱞᱮᱠᱟ ᱫᱚ ᱵᱟᱝ, ᱱᱚᱰᱮ ᱱᱚᱜᱼᱚᱭ ᱚᱲᱟᱜ ᱨᱮᱱ ᱦᱚᱲ ᱠᱚ ᱛᱟᱦᱮᱸ ᱠᱟᱱ ᱛᱟᱞᱮᱭᱟ, ᱤᱧ ᱢᱟ ᱵᱟᱹᱧ ᱛᱟᱦᱮᱸ ᱠᱟᱱᱟ, ᱵᱟᱦᱨᱮ ᱡᱟᱭᱜᱟ ᱨᱤᱧ ᱛᱟᱦᱮᱸ ᱠᱟᱱᱟ᱾ ᱟᱫᱚ ᱟᱨ ᱪᱮᱫ ᱠᱚᱠᱚ ᱵᱟᱹᱲᱤᱡ ᱠᱮᱫᱟ ᱚᱲᱟᱜ ᱠᱷᱚᱱ? ᱵᱟᱹᱲᱤᱡ ᱟᱭᱢᱟ ᱥᱟᱢᱟᱱ ᱠᱚ ᱵᱟᱹᱲᱤᱡ ᱠᱮᱫᱟ, ᱴᱩᱠᱩᱡ, ᱛᱷᱟᱹᱨᱤ, ᱵᱟᱹᱴᱤ, ᱚᱱᱟ ᱠᱚ ᱵᱟᱹᱲᱤᱡ ᱠᱮᱫ ᱛᱟᱞᱮᱭᱟ᱾ ᱦᱩᱲᱩ ᱪᱟᱣᱞᱮ ᱠᱚ? ᱦᱩᱲᱩ ᱪᱟᱣᱞᱮ ᱫᱚ ᱵᱟᱝ ᱛᱟᱦᱮᱸ ᱠᱟᱱᱟ ᱱᱚᱣᱟᱴᱟᱜ ᱨᱮᱫᱚ, ᱚᱱᱟ ᱤᱭᱟᱹᱛᱮ ᱚᱱᱟ ᱫᱚ ᱵᱟᱠᱚ ᱤᱫᱤ ᱞᱮᱫᱟ᱾ ᱮᱱᱠᱷᱟᱱ ᱚᱲᱟᱜ ᱠᱚ ᱵᱟᱹᱲᱤᱡ ᱠᱮᱫᱟ? ᱚᱲᱟᱜ ᱢᱚᱛᱚ ᱜᱮᱠᱚ ᱵᱟᱹᱲᱤᱡ ᱠᱮᱫᱟ, ᱟᱨ ᱴᱩᱠᱩᱡ ᱠᱚ ᱵᱟᱹᱲᱤᱡ ᱠᱮᱫ ᱵᱟᱲᱟ ᱠᱮᱫ ᱛᱟᱞᱮᱭᱟ᱾ ᱯᱷᱚᱨᱮᱥᱴ ᱰᱤᱯᱟᱨᱴᱢᱮᱱᱴ ᱨᱮᱱ ᱜᱚᱲᱚ ᱥᱮ ᱩᱱᱠᱩ ᱵᱟᱲᱟᱭ ᱦᱚᱪᱚ ᱞᱮᱫ ᱠᱚᱣᱟ ᱯᱮ ᱥᱮ ᱵᱟᱝ? ᱦᱮᱸ, ᱩᱱᱠᱩ ᱵᱟᱲᱟᱭ ᱜᱮᱭᱟ ᱠᱚ, ᱵᱟᱲᱟᱭ ᱫᱚ᱾ ᱦᱮᱡ ᱵᱟᱲᱟ ᱞᱮᱱᱟ ᱠᱚ? ᱦᱮᱡ ᱫᱚ ᱱᱚᱰᱮ ᱫᱚ ᱵᱟᱠᱚ ᱦᱮᱡᱼᱟ, ᱛᱤᱱᱟᱹᱜ ᱛᱤᱱᱟᱹᱜ ᱵᱟᱝ ᱠᱚ ᱦᱮᱡ ᱞᱮᱱᱟ ᱦᱮᱡ ᱫᱚ᱾ ᱮᱱᱠᱷᱟᱱ ᱱᱚᱣᱟ ᱵᱟᱠᱚ ᱯᱷᱳᱴᱳ ᱤᱫᱤ ᱞᱮᱫᱟ? ᱱᱚᱣᱟ ᱫᱚ ᱵᱟᱠᱚ ᱯᱷᱳᱴᱳ ᱞᱮᱫᱟ᱾ ᱢᱮᱱ ᱫᱚ ᱱᱚᱜᱼᱚᱭ ᱧᱤᱫᱟᱹ ᱚᱱᱮ ᱚᱱᱠᱟ ᱜᱮ ᱜᱚᱲᱚᱢ ᱵᱟ ᱠᱚ ᱦᱮᱡ ᱞᱮᱱᱟ, ᱧᱤᱫᱟᱹ 11 ᱵᱟᱡᱮ᱾ ᱟᱞᱮ ᱠᱚᱢᱟ ᱵᱟᱞᱮ ᱛᱟᱦᱮᱸ ᱠᱟᱱᱟ, ᱠᱟᱹᱢᱤ ᱡᱟᱭᱜᱟ ᱵᱮᱥ ᱵᱮᱥ ᱞᱮ ᱛᱟᱦᱮᱸ ᱠᱟᱱᱟ, ᱜᱚᱜᱚ ᱡᱚᱱᱟ ᱠᱚ ᱛᱟᱦᱮᱸ ᱠᱟᱱᱟ, ᱜᱚᱜᱚ ᱡᱚᱱᱟ ᱫᱚ ᱵᱟᱠᱚ ᱪᱤᱠᱟᱹ ᱫᱟᱲᱮᱭᱟᱜᱼᱟ᱾ ᱜᱚᱜᱚ ᱡᱚᱱᱟ ᱪᱮᱫ ᱪᱤᱠᱟᱹᱭᱟ, ᱫᱟᱜ ᱮᱫ ᱛᱟᱦᱮᱱᱟ, ᱵᱟᱠᱚ ᱫᱤᱥᱟᱹ ᱞᱮᱫ ᱠᱚᱣᱟ, ᱪᱤᱠᱟᱹ ᱠᱚᱣᱟ᱾ ᱟᱫᱚ ᱱᱚᱸᱰᱮ ᱜᱮ ᱱᱚᱜᱼᱚᱭ ᱚᱲᱟᱜ ᱠᱚ ᱵᱟᱹᱲᱤᱡ ᱠᱮᱫ ᱛᱟᱠᱚᱣᱟ᱾ ᱵᱟᱹᱲᱤᱡ ᱠᱟᱛᱮ, ᱱᱚᱸᱰᱮ ᱵᱟᱹᱲᱤᱡ ᱠᱟᱛᱮ ᱜᱮ ᱟᱞᱮᱭᱟᱜ ᱨᱮᱠᱚ ᱪᱟᱞᱟᱣ ᱞᱮᱱᱟ, ᱦᱟᱱᱟᱴᱟᱜ ᱫᱚ ᱟᱞᱮᱭᱟᱜ ᱚᱲᱟᱜ ᱠᱟᱱᱟ᱾ ᱟᱫᱚ ᱱᱚᱜᱼᱚᱭ ᱥᱚᱨᱠᱟᱨ ᱠᱷᱚᱱ ᱦᱚᱸ, ᱯᱷᱚᱨᱮᱥᱴ ᱵᱤᱵᱷᱟᱜᱽ ᱠᱷᱚᱱ ᱦᱚᱸ, ᱟᱞᱮ ᱯᱷᱚᱨᱮᱥᱴ ᱵᱤᱵᱷᱟᱜᱽ ᱨᱮᱱ ᱦᱚᱲ ᱠᱟᱱᱟᱞᱮ᱾ ᱟᱫᱚ ᱵᱟᱠᱚ ᱜᱚᱲᱚ ᱫᱟ, ᱱᱚᱜᱼᱚᱭ ᱱᱤᱡᱮᱛᱮ ᱪᱮᱫ ᱢᱮᱱᱟᱜ ᱛᱮ ᱛᱟᱦᱮᱱ ᱞᱟᱹᱜᱤᱫ ᱚᱲᱟᱜ ᱦᱚᱸ ᱵᱟᱹᱱᱩᱜᱼᱟ, ᱤᱱᱟᱹ ᱢᱤᱫᱴᱮᱡ ᱜᱮ ᱤᱱᱟᱹ ᱜᱮᱠᱚ ᱵᱟᱹᱲᱤᱡ ᱞᱮᱫᱟ᱾ ᱟᱫᱚ ᱱᱚᱜᱼᱚᱭ ᱡᱟᱦᱟᱸ ᱜᱮ ᱵᱟᱦᱨᱮ ᱨᱮᱜᱮ ᱦᱮᱱᱟᱭ ᱛᱮ ᱛᱷᱚᱲᱟ ᱛᱷᱚᱲᱤ ᱤᱱᱠᱟ ᱜᱮ ᱢᱮᱱᱟᱜᱼᱟ, ᱱᱚᱣᱟ ᱫᱚ ᱵᱟᱠᱚ ᱡᱩᱛ ᱠᱟᱜᱼᱟ᱾ ᱱᱩᱠᱥᱟᱱ ᱫᱚ ᱵᱟᱹᱲᱤᱡ ᱠᱮᱫᱟ ᱠᱚ, ᱴᱩᱠᱩᱡ ᱪᱮᱞᱟᱝ ᱠᱚ ᱵᱟᱹᱲᱤᱡ ᱠᱮᱫ ᱛᱟᱞᱮᱭᱟ, ᱪᱟᱣᱞᱮ ᱠᱚ ᱡᱚᱢ ᱠᱮᱫᱟ, ᱡᱟᱦᱟᱸ ᱠᱚ ᱦᱩᱲᱩ ᱠᱚ ᱛᱟᱦᱮᱸ ᱠᱟᱱᱟ, ᱵᱩᱞᱩᱝ ᱥᱩᱱᱩᱢ ᱠᱚ ᱡᱚᱛᱚ ᱤᱭᱟᱹᱱᱟ, ᱤᱱᱠᱟ 30-40 ᱦᱟᱡᱟᱨ ᱨᱮᱱᱟᱜ ᱱᱩᱠᱥᱟᱱ ᱪᱟᱞᱟᱣᱮᱱ ᱛᱤᱧᱟᱹ᱾ ᱱᱚᱣᱟ ᱫᱚ ᱥᱟᱹᱨᱤ ᱠᱟᱱ ᱜᱮᱭᱟ᱾ ᱱᱚᱜᱼᱚᱭ ᱫᱟᱜ ᱮ ᱛᱟᱦᱮᱱᱚᱜᱼᱟᱭ, ᱫᱟᱜ ᱤᱭᱟᱹᱛᱮ ᱟᱞᱮ ᱦᱚᱸ ᱵᱟᱞᱮ ᱫᱤᱥᱟᱹ ᱞᱮᱫ ᱠᱚᱣᱟ᱾ ᱟᱞᱮ ᱮᱠᱮᱱ ᱜᱚᱜᱚ ᱡᱚᱱᱟ ᱞᱮ ᱛᱟᱦᱮᱸ ᱠᱟᱱᱟ, ᱡᱚᱛᱚ ᱦᱚᱲ ᱜᱮ ᱠᱟᱹᱢᱤ ᱫᱤᱥᱚᱢ ᱨᱮᱠᱚ ᱛᱟᱦᱮᱸ ᱠᱟᱱ ᱛᱟᱞᱮᱭᱟ᱾ ᱟᱫᱚ ᱞᱚᱠᱥᱟᱱ ᱠᱮᱫᱟ ᱠᱚ ᱟᱞᱮᱭᱟᱜ ᱴᱩᱠᱩᱡ ᱛᱷᱟᱹᱨᱤ ᱵᱟᱹᱴᱤ, ᱚᱲᱟᱜ ᱠᱟᱱ ᱪᱮᱫ ᱠᱟᱱ, ᱦᱚᱲ ᱵᱟᱞᱮ ᱛᱟᱦᱮᱸ ᱠᱟᱱ ᱛᱮ, ᱮᱱᱛᱮ ᱦᱚᱲ ᱫᱚ ᱵᱟᱞᱮ ᱪᱤᱠᱟᱹ ᱞᱮᱱᱟ, ᱴᱩᱠᱩᱡ ᱛᱷᱟᱹᱨᱤ ᱵᱟᱹᱴᱤ ᱡᱚᱛᱚ ᱠᱚ ᱞᱚᱠᱥᱟᱱ ᱪᱟᱵᱟ ᱠᱮᱫ ᱛᱟᱞᱮᱭᱟ ᱟᱞᱮᱭᱟᱜ ᱫᱚ᱾ ᱚᱱᱟ ᱤᱭᱟᱹᱛᱮ ᱥᱚᱨᱠᱟᱨ ᱥᱮᱫ ᱠᱷᱚᱱ ᱦᱚᱸ ᱱᱚᱜᱼᱚᱭ ᱵᱟᱰᱟᱭ ᱢᱟ ᱵᱟᱞᱮ ᱧᱟᱢ ᱞᱮᱜᱮ, ᱟᱨ ᱚᱠᱚᱭ ᱠᱚ ᱵᱟᱰᱟᱭ ᱦᱚᱲ ᱦᱚᱸ ᱵᱟᱠᱚ ᱫᱟᱬᱟ ᱛᱤᱭᱳᱜ ᱞᱮᱫ ᱞᱮᱭᱟ᱾ ᱚᱱᱟ ᱤᱭᱟᱹᱛᱮ ᱱᱚᱜᱼᱚᱭ ᱵᱟᱝ ᱥᱮᱱ ᱠᱟᱱᱟ ᱠᱷᱚᱵᱚᱨ ᱦᱚᱸ ᱥᱚᱨᱠᱟᱨ ᱴᱷᱮᱱ᱾ ᱟᱫᱚ ᱟᱞᱮ ᱫᱚ ᱮᱱᱛᱮᱫ ᱜᱚᱲᱚ ᱫᱚ ᱞᱟᱜᱟᱣ ᱞᱮᱭᱟ, ᱤᱱᱟᱹ 40-50 ᱦᱟᱡᱟᱨ ᱨᱮᱭᱟᱜ ᱞᱚᱠᱥᱟᱱ ᱫᱚ ᱯᱩᱨᱟᱹ ᱛᱮ ᱪᱟᱞᱟᱣᱮᱱ ᱛᱟᱞᱮᱭᱟ ᱟᱞᱮᱭᱟᱜ ᱫᱚ᱾ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱤ ᱢᱟᱱᱰᱣᱟ ᱨᱮᱱ ᱥᱚᱦᱮᱫ ᱠᱚ ᱛᱮᱦᱮᱧ ᱯᱚᱥᱪᱤᱢ ᱵᱚᱨᱫᱷᱚᱢᱟᱱ ᱨᱮᱱ ᱰᱤᱮᱢ ᱫᱟᱹᱵᱤ ᱥᱟᱠᱟᱢ ᱠᱚ ᱪᱟᱞ ᱟᱫᱮᱭᱟ᱾ ᱩᱱᱠᱩᱣᱟᱜ ᱫᱟᱹᱵᱤ ᱡᱮ ᱵᱟᱝᱜᱟᱞᱤ ᱠᱚᱣᱟᱜ ᱯᱟᱨᱟᱵᱽ ᱨᱮ ᱯᱩᱱᱟᱹᱭ ᱨᱮ ᱡᱟᱦᱟᱸ ᱞᱮᱠᱟ ᱩᱱᱠᱩ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱠᱚ ᱧᱟᱢ ᱮᱫᱟ, ᱴᱷᱤᱠ ᱚᱱᱠᱟ ᱜᱮ ᱥᱟᱱᱛᱟᱲ ᱦᱚᱯᱚᱱ ᱠᱚᱣᱟᱜ ᱦᱚᱸ ᱡᱟᱦᱟᱸ ᱯᱟᱨᱟᱵᱽ ᱯᱩᱱᱟᱹᱭ ᱢᱮᱱᱟᱜ ᱟᱠᱟᱫᱟ, ᱚᱱᱟ ᱨᱮᱦᱚᱸ ᱥᱚᱨᱠᱟᱨᱟᱜ ᱜᱚᱲᱚ ᱥᱚᱯᱚᱦᱚᱫ ᱠᱚ ᱧᱟᱢ ᱢᱟ᱾ ᱯᱚᱥᱪᱤᱢ ᱵᱟᱝᱞᱟ ᱨᱮᱱ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱯᱚᱥᱪᱤᱢ ᱵᱟᱝᱞᱟ ᱨᱮᱱ ᱥᱟᱱᱟᱢ ᱜᱟᱛᱟᱠ ᱠᱚ ᱩᱛᱱᱟᱹᱣ ᱵᱟᱵᱚᱫ ᱟᱭᱢᱟ ᱞᱮᱠᱟᱱ ᱯᱚᱨᱛᱚᱱ ᱠᱷᱚᱱ ᱮᱛᱚᱦᱚᱵ ᱠᱟᱛᱮᱫ, ᱟᱭᱢᱟ ᱞᱮᱠᱟᱱ ᱯᱟᱨᱟᱵᱽ ᱯᱩᱱᱟᱹᱭ ᱠᱚᱨᱮᱱᱟᱜ ᱪᱷᱩᱴᱤ ᱠᱷᱚᱱ ᱮᱛᱚᱦᱚᱵ ᱠᱟᱛᱮᱫ, ᱥᱟᱱᱟᱢ ᱞᱮᱠᱟᱱ ᱯᱟᱨᱟᱵᱽ ᱯᱩᱱᱟᱹᱭ ᱨᱮᱱᱟᱜ ᱠᱟᱹᱣᱰᱤ ᱜᱚᱲᱚ ᱦᱚᱸᱭ ᱮᱢᱟ ᱠᱚ ᱠᱟᱱᱟ᱾ ᱟᱨ ᱚᱱᱠᱟ ᱞᱮᱠᱟ ᱜᱮ ᱟᱹᱫᱤᱢ ᱠᱚ ᱛᱟᱦᱮᱸ ᱠᱟᱱᱟ ᱟᱯᱱᱟᱨᱟᱜ ᱯᱟᱨᱟᱵᱽ ᱯᱩᱱᱟᱹᱭ ᱠᱚᱨᱮᱱᱟᱜ ᱠᱟᱹᱣᱰᱤ ᱜᱚᱲᱚ ᱠᱷᱚᱱ ᱪᱷᱟᱰᱟ ᱨᱮ᱾ ᱚᱱᱟ ᱠᱷᱟᱹᱛᱤᱨ ᱜᱮ ᱛᱮᱦᱮᱧ ᱧᱮᱞ ᱧᱟᱢ ᱮᱱᱟ ᱯᱚᱥᱪᱤᱢ ᱵᱟᱝᱞᱟ ᱨᱮᱱᱟᱜ ᱯᱚᱥᱪᱤᱢ ᱵᱚᱨᱫᱷᱚᱢᱟᱱ ᱨᱮ ᱢᱤᱫ ᱡᱷᱟᱞᱟᱠ, ᱡᱟᱦᱟᱸ ᱫᱚ ᱥᱟᱱᱟᱢ ᱜᱟᱛᱟᱠ ᱨᱤᱱ ᱢᱟᱹᱱᱢᱤ ᱞᱮᱠᱟᱜᱮ ᱟᱹᱫᱤᱵᱟᱹᱥᱤ ᱥᱮ ᱥᱟᱱᱛᱟᱲ ᱠᱚᱦᱚᱸ ᱟᱯᱱᱟᱨᱟᱜ ᱯᱟᱨᱟᱵᱽ ᱯᱩᱱᱟᱹᱭ ᱧᱩᱛᱩᱢ ᱛᱮ ᱠᱟᱹᱣᱰᱤ ᱜᱚᱲᱚ ᱠᱷᱚᱱ ᱮᱛᱚᱦᱚᱵ ᱠᱟᱛᱮᱫ ᱥᱚᱨᱠᱟᱨᱤ ᱞᱮᱠᱟᱛᱮ ᱥᱟᱱᱟᱢ ᱞᱮᱠᱟᱱ ᱜᱚᱲᱚ ᱥᱚᱦᱚᱫ ᱧᱟᱢᱚᱜ ᱢᱟ ᱢᱮᱱᱛᱮ ᱫᱟᱹᱵᱤ ᱠᱚ ᱫᱚᱦᱚ ᱠᱮᱫᱼᱟ᱾ ᱟᱨ ᱚᱱᱟ ᱠᱷᱟᱹᱛᱤᱨ ᱜᱮ ᱛᱮᱦᱮᱧ ᱯᱚᱥᱪᱤᱢ ᱵᱚᱨᱫᱷᱚᱢᱟᱱ ᱢᱟᱹᱡᱷᱤ ᱢᱟᱯᱟᱡᱷᱤ ᱢᱟᱰᱣᱟ ᱨᱤᱱ ᱥᱚᱦᱮᱫ ᱠᱚ ᱯᱚᱥᱪᱤᱢ ᱵᱚᱨᱫᱷᱚᱢᱟᱱ ᱨᱤᱱ ᱰᱤᱮᱢ ᱰᱮᱯᱩᱴᱮᱥᱚᱱ ᱛᱟᱞᱟᱛᱮ ᱟᱠᱚᱣᱟᱜ ᱫᱟᱹᱵᱤ ᱫᱟᱵᱟ ᱠᱚ ᱥᱟᱢᱟᱝ ᱟᱫᱮᱭᱟ᱾ 1987 ᱥᱟᱞ ᱠᱷᱚᱱ ᱯᱳᱭᱞᱳ ᱚᱱᱟ ᱟᱞᱮ ᱮᱞᱟᱠᱟ ᱨᱮ ᱯᱨᱚᱛᱷᱚᱢ ᱵᱟᱨᱱᱯᱩᱨ ᱱᱳᱴᱤᱯᱷᱟᱭᱤᱰ ᱮᱨᱤᱭᱟ ᱛᱟᱦᱮᱸ ᱞᱮᱱᱟ, ᱩᱱ ᱠᱷᱚᱱ ᱱᱚᱣᱟ ᱡᱟᱦᱟᱸ ᱩᱛᱥᱚᱵ ᱨᱮᱱᱟᱜ, ᱢᱟᱱᱮ ᱯᱚᱨᱚᱵᱽ ᱯᱟᱹᱞᱤ ᱨᱮᱱᱟᱜ ᱡᱟᱦᱟᱸ ᱯᱷᱮᱥᱤᱞᱤᱴᱤ ᱮᱴᱟᱜ ᱦᱟᱲᱟᱢ ᱦᱚᱯᱚᱱ ᱠᱚ ᱡᱮᱢᱚᱱ ᱠᱚ ᱮᱢᱟ ᱠᱚᱣᱟ, ᱵᱤᱦᱟᱨᱤ ᱠᱚ ᱮᱢᱟ ᱠᱚᱣᱟ ᱪᱷᱚᱴ ᱯᱚᱨᱚᱵᱽ ᱨᱮ, ᱵᱟᱝᱟ ᱦᱳᱞᱤ ᱨᱮ, ᱵᱟᱝᱜᱟᱞᱤ ᱫᱩᱨᱜᱟ ᱯᱩᱡᱟᱹ ᱨᱮᱠᱚ ᱮᱢᱟ ᱠᱚᱣᱟ, ᱵᱤᱵᱷᱤᱱᱱᱚ ᱡᱮᱢᱚᱱ ᱦᱚᱨ ᱰᱟᱦᱟᱨ ᱥᱟᱯᱷᱟ ᱥᱟᱹᱯᱷᱤ, ᱞᱟᱭᱤᱴ ᱯᱷᱟᱭᱤᱴ ᱥᱟᱡᱟᱣ, ᱫᱟᱜ ᱧᱩ ᱫᱟᱜ, ᱥᱟᱨᱵᱷᱟᱨ, ᱛᱟᱨᱯᱚᱨᱮ ᱠᱤᱪᱷᱩ ᱟᱨᱛᱷᱤᱠ ᱥᱚᱦᱟᱭᱚᱛᱟ ᱞᱟᱹᱜᱤᱫ ᱛᱮ ᱱᱤᱭᱟᱹ ᱫᱷᱟᱣ ᱫᱚᱞᱮ ᱰᱤᱢᱟᱱᱰ ᱠᱟᱫᱟ᱾ ᱪᱮᱫᱟᱜ ᱵᱮᱠᱣᱟᱨᱰ ᱮᱨᱤᱭᱟ ᱨᱮ ᱡᱟᱦᱟᱸᱭ ᱢᱮᱱᱟᱜ ᱠᱚᱣᱟ, ᱟᱵᱚ ᱱᱚᱝᱠᱟ ᱴᱟᱠᱟ ᱯᱚᱭᱥᱟ ᱵᱟᱝ ᱠᱷᱟᱹᱛᱤᱨ ᱛᱮ ᱵᱟᱠᱚ ᱤᱭᱟᱹ ᱫᱟᱲᱮᱭᱟᱜᱼᱟ, ᱚᱸᱰᱮ ᱠᱤᱪᱷᱩ ᱚᱱᱩᱫᱟᱱ ᱞᱮᱠᱟᱛᱮ ᱦᱚᱸᱞᱮ ᱛᱮᱦᱮᱧ ᱱᱤᱭᱟᱹ ᱫᱷᱟᱣ ᱫᱚᱞᱮ ᱢᱮᱱ ᱠᱟᱫᱟ᱾ ᱟᱫᱚ ᱱᱚᱣᱟ ᱫᱚ ᱯᱨᱚᱛᱮᱠ ᱵᱚᱪᱷᱚᱨ ᱜᱮ ᱱᱚᱣᱟ ᱥᱟᱨ ᱵᱷᱩᱴᱟᱹ ᱥᱚᱦᱨᱟᱭ ᱟᱞᱮ ᱞᱮ ᱯᱟᱞᱟᱣᱟ 25ᱥᱮ ᱯᱳᱥ ᱠᱷᱚᱱ 1 ᱢᱟᱜᱽ ᱫᱷᱟᱹᱵᱤᱡ᱾ ᱚᱱᱮᱧ ᱢᱮᱱ ᱠᱮᱫ, ᱢᱟᱜᱽ ᱢᱩᱪᱟᱹᱫ ᱦᱤᱞᱳᱜ ᱫᱚ ᱥᱟᱠᱨᱟᱛ ᱟᱨ ᱥᱟᱠᱨᱟᱛ ᱠᱟᱛᱮ ᱟᱠᱷᱟᱱ᱾ ᱟᱫᱚ ᱱᱚᱣᱟ ᱵᱟᱵᱚᱫ ᱛᱮᱜᱮ ᱛᱮᱦᱮᱧ ᱧᱟᱯᱟᱢ ᱮᱱᱟᱞᱮ, ᱮᱢ ᱦᱚᱴᱚ ᱟᱫᱮᱭᱟᱞᱮ᱾ ᱯᱨᱚᱛᱤ ᱵᱚᱪᱷᱚᱨ ᱜᱮᱞᱮ ᱧᱟᱯᱟᱢᱟ, ᱧᱟᱯᱟᱢ ᱠᱟᱛᱮ ᱮᱢ ᱦᱚᱴᱚ ᱟᱭᱟ᱾ ᱮᱢ ᱠᱟᱛᱮ ᱟᱡ ᱞᱟᱛᱟᱨ ᱨᱮ ᱯᱷᱚᱨᱣᱟᱨᱰ ᱜᱚᱫ ᱠᱟᱜᱼᱟ ᱵᱞᱚᱠ ᱞᱮᱵᱮᱞ, ᱯᱚᱧᱪᱟᱭᱮᱛ ᱞᱮᱵᱮᱞ ᱫᱷᱟᱹᱵᱤᱡ᱾ ᱮᱵᱚᱝ ᱠᱚᱨᱯᱳᱨᱮᱥᱚᱱ ᱮᱞᱟᱠᱟ ᱢᱮᱱᱟᱜ ᱛᱟᱞᱮᱭᱟ ᱱᱚᱣᱟ ᱯᱚᱥᱪᱤᱢ ᱵᱚᱨᱫᱷᱚᱢᱟᱱ ᱡᱮᱞᱟ ᱨᱮᱫᱚ ᱵᱟᱨᱭᱟ, ᱢᱤᱫᱴᱮᱱ ᱫᱩᱨᱜᱟᱯᱩᱨ ᱯᱳᱣᱨᱚ ᱱᱤᱜᱚᱢ ᱟᱨ ᱢᱤᱫᱴᱮᱱ ᱦᱩᱭᱩᱜ ᱠᱟᱱᱟ ᱟᱥᱟᱱᱥᱳᱞ ᱯᱳᱣᱨᱚ ᱱᱤᱜᱚᱢ᱾ ᱚᱸᱰᱮᱱ ᱠᱚ ᱡᱟᱦᱟᱸᱭ ᱢᱮᱭᱚᱨ ᱢᱮᱱᱟᱜᱼᱟ, ᱚᱸᱰᱮ ᱠᱚᱯᱤ ᱪᱟᱞᱟᱜᱼᱟ᱾ ᱟᱫᱚ ᱵᱷᱟᱜᱮ ᱜᱮᱞᱮ ᱧᱟᱢᱟ, ᱢᱟᱱᱮ ᱥᱩᱡᱳᱜᱽ ᱥᱩᱵᱤᱫᱷᱟ ᱠᱚ᱾ ᱱᱤᱭᱟᱹ ᱞᱟᱹᱜᱤᱫ ᱛᱮᱜᱮ ᱞᱮ ᱦᱮᱡ ᱞᱮᱱᱟ ᱛᱮᱦᱮᱧ ᱱᱚᱣᱟ ᱰᱤᱮᱢ ᱥᱟᱶ ᱧᱟᱯᱟᱢ ᱠᱟᱛᱮ ᱤᱭᱟᱹ ᱞᱮ ᱮᱢᱟ ᱫᱮᱭᱟ᱾ ᱰᱤᱮᱢ ᱴᱷᱮᱱ ᱠᱷᱚᱱ ᱛᱤᱱᱟᱹᱜ ᱜᱟᱱ ᱟᱥᱟᱥ ᱧᱟᱢ ᱮᱱᱟ? ᱯᱨᱚᱛᱤ ᱟᱥᱟ ᱫᱚ ᱪᱮᱫ ᱠᱟᱱᱟ, ᱯᱨᱚᱛᱤ ᱵᱚᱪᱷᱚᱨ ᱜᱮ ᱱᱚᱣᱟ ᱫᱚ ᱦᱩᱭᱩᱜᱼᱟ᱾ ᱟᱫᱚ ᱢᱤᱫᱴᱮᱱ ᱥᱳᱣᱡᱚᱱᱱᱚᱢᱩᱞᱚᱠ ᱧᱟᱯᱟᱢ, ᱦᱮᱸ, ᱱᱚᱣᱟ ᱫᱚ ᱱᱟᱣᱟ ᱫᱚ ᱵᱟᱝ, ᱦᱟᱱᱟ 87 ᱥᱟᱞ ᱠᱷᱚᱱ ᱧᱟᱢᱚᱜ ᱠᱟᱱᱟ᱾ 1987 ᱥᱟᱞ ᱠᱷᱚᱱ ᱱᱚᱣᱟ ᱦᱚᱭᱛᱳ ᱚᱱᱟ ᱚᱠᱛᱚ ᱵᱷᱟᱨᱚᱛ ᱫᱤᱥᱚᱢ ᱨᱮᱱᱟᱜ ᱚᱠᱟ ᱠᱚᱨᱮ ᱦᱚᱸ ᱦᱚᱭᱛᱳ ᱱᱚᱣᱟ ᱥᱚᱦᱨᱟᱭ ᱤᱫᱤ ᱠᱟᱛᱮ ᱥᱚᱨᱠᱟᱨᱤ ᱯᱷᱮᱥᱤᱞᱤᱴᱤ ᱦᱚᱭᱛᱳ ᱟᱹᱫᱟᱹᱭ ᱠᱟᱱᱟ ᱥᱮ ᱵᱟᱝ ᱟᱹᱫᱟᱹᱭ ᱠᱟᱱᱟ, ᱚᱱᱟ ᱫᱚ ᱚᱦᱚᱞᱮ ᱢᱮᱱ ᱞᱮᱭᱟ᱾ ᱢᱮᱱᱠᱷᱟᱱ ᱟᱞᱮ ᱴᱷᱮᱱ ᱫᱚ 1987 ᱥᱟᱞ ᱠᱷᱚᱱ ᱱᱚᱣᱟ ᱮᱞᱟᱠᱟ ᱨᱮᱞᱮ ᱧᱟᱢ ᱠᱮᱫᱟ, ᱟᱥᱛᱮ ᱟᱥᱛᱮ ᱜᱚᱴᱟ ᱯᱚᱥᱪᱤᱢ ᱵᱚᱨᱫᱷᱚᱢᱟᱱ ᱡᱮᱞᱟ ᱨᱮᱞᱮ ᱧᱟᱢ᱾ ᱪᱮᱫᱟᱜ ᱵᱟᱝᱢᱟ ᱯᱚᱥᱪᱤᱢ ᱵᱟᱝᱞᱟ ᱨᱮ ᱥᱟᱱᱟᱢ ᱜᱟᱛᱟᱠ ᱨᱤᱱ ᱢᱟᱹᱱᱢᱤ ᱜᱮ, ᱢᱮᱱᱫᱚ ᱟᱭᱢᱟ ᱜᱟᱛᱟᱠ ᱨᱤᱱ ᱢᱟᱹᱱᱢᱤ ᱜᱮ ᱟᱯᱱᱟᱨᱟᱜ ᱵᱚᱸᱜᱟ ᱛᱷᱟᱱ ᱧᱩᱛᱩᱢ ᱛᱮ ᱥᱮ ᱯᱟᱨᱟᱵᱽ ᱯᱩᱱᱟᱹᱭ ᱧᱩᱛᱩᱢ ᱛᱮ ᱜᱚᱲᱚ ᱥᱚᱦᱚᱫ ᱠᱚ ᱧᱟᱢ ᱮᱫᱟ ᱥᱟᱱᱟᱢ ᱞᱮᱠᱟ᱾ ᱚᱱᱟ ᱠᱷᱟᱹᱛᱤᱨ ᱜᱮ ᱯᱚᱥᱪᱤᱢ ᱵᱟᱝᱞᱟ ᱨᱤᱱ ᱥᱟᱱᱟᱢ ᱟᱹᱫᱤᱵᱟᱹᱥᱤ ᱥᱮ ᱥᱟᱱᱛᱟᱲ ᱠᱚᱦᱚᱸ ᱟᱯᱱᱟᱨᱟᱜ ᱯᱟᱨᱟᱵᱽ ᱯᱩᱱᱟᱹᱭ ᱨᱮ ᱥᱟᱱᱟᱢ ᱞᱮᱠᱟᱱ ᱜᱚᱲᱚ ᱥᱚᱦᱚᱫ ᱠᱚ ᱧᱟᱢ ᱢᱟ ᱢᱮᱱᱛᱮ ᱟᱸᱥ ᱠᱚ ᱫᱚᱦᱚ ᱠᱮᱫᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱟᱨ ᱱᱤᱛ ᱚᱠᱛᱚ ᱦᱩᱭ ᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱱᱚᱝᱠᱟ ᱜᱮ ᱴᱨᱟᱭᱤᱵᱽ ᱴᱤᱵᱷᱤ ᱨᱮᱱᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾ Santali Special, sponsored by Nature Pure, Rice Bran Oil and Mustard Oil, 100% natural and 100% healthy. Co-sponsored by Kalyani Fish Feed, faster growth and maximum farming profits.